ᱤᱨᱤᱞ ᱵᱟᱪᱷᱟᱣ ᱮᱫᱟ᱾ ᱱᱚᱜᱼᱚ ᱱᱚᱝᱠᱟᱧ ᱜᱩᱢ ᱮᱫᱟ, ᱱᱚᱝᱠᱟᱧ ᱜᱩᱢ ᱮᱫᱟ, ᱱᱚᱣᱟ ᱫᱚ ᱜᱩᱢ᱾ ᱦᱮᱸ, ᱟᱨ ᱱᱚᱝᱠᱟᱧ ᱨᱤᱞ ᱮᱫᱟ, ᱚᱱᱟ ᱫᱚ, ᱦᱮᱸ, ᱚᱱᱟ ᱫᱚ ᱨᱤᱞ ᱠᱚ ᱢᱮᱛᱟᱜᱼᱟ ᱱᱚᱣᱟ ᱫᱚ, ᱦᱮᱸ᱾ ᱟᱨ ᱨᱤᱞ ᱞᱮᱠᱷᱟᱡ ᱪᱤᱠᱟᱹᱜᱼᱟ? ᱨᱤᱞ ᱞᱮᱠᱷᱟᱡ ᱚᱱᱟ ᱫᱷᱤᱨᱤ ᱠᱚ ᱦᱚᱸᱜᱼᱚᱭ ᱱᱚᱛᱮ ᱦᱤᱡᱩᱜ ᱠᱟᱱᱟ, ᱦᱮᱸ᱾ ᱟᱫᱚ ᱚᱱᱟ ᱠᱚᱧ ᱨᱤᱞ ᱵᱟᱪᱷᱟᱣ ᱮᱫᱟ, ᱱᱚᱜᱼᱚᱭ ᱫᱷᱤᱨᱤ ᱠᱚᱧ ᱵᱟᱪᱷᱟᱣ ᱠᱟᱜ ᱠᱟᱱᱟ, ᱚᱱᱟ ᱦᱩᱲᱩ, ᱚᱱᱟ ᱠᱚᱧ ᱵᱟᱪᱷᱟᱣ ᱮᱫᱟᱹᱧ, ᱜᱩᱢ ᱮᱫᱟᱹᱧ, ᱦᱮᱸ᱾ ᱟᱯᱮ ᱜᱩᱢ ᱯᱮ ᱵᱟᱰᱟᱭᱟ? ᱵᱟᱝ᱾ ᱮ ᱜᱚ, ᱵᱟᱯᱮ ᱵᱟᱰᱟᱭᱟ? ᱵᱟᱝ᱾ ᱮ ᱱᱟ, ᱮ ᱱᱟ, ᱮ ᱱᱟ, ᱵᱟᱯᱮ ᱥᱮᱬᱟᱭᱟ? ᱦᱮᱸ, ᱦᱮᱸ, ᱥᱮᱬᱟᱭ ᱞᱮ᱾ ᱛᱟᱦᱞᱮ ᱥᱮᱬᱟ ᱟᱯᱮ? ᱦᱮᱸ, ᱦᱮᱸ, ᱦᱮᱸ᱾ ᱛᱟᱦᱞᱮ ᱤᱧ ᱥᱚᱸᱜᱮ ᱯᱮ ᱠᱷᱮᱞᱟ? ᱦᱮᱸ, ᱦᱮᱸ, ᱠᱷᱮᱞᱟᱞᱮ, ᱠᱷᱮᱞᱟᱞᱮ᱾ ᱦᱮᱸ, ᱛᱟᱦᱞᱮᱧ ᱥᱮᱬᱟ ᱟᱯᱮᱭᱟ, ᱦᱮᱸ? ᱦᱮᱸ᱾ ᱟᱨ ᱩᱱ ᱡᱚᱠᱷᱟᱡ ᱚᱱᱟ ᱠᱷᱮᱞ ᱠᱷᱮᱞ ᱛᱮ ᱦᱟᱸᱜ ᱪᱮᱫ ᱞᱮᱠᱟ ᱜᱩᱢ ᱦᱩᱭᱩᱜᱼᱟ, ᱟᱨ ᱪᱮᱫ ᱞᱮᱠᱟ ᱦᱳᱲᱳ ᱠᱚ ᱛᱟᱥᱮᱭᱟ, ᱦᱮᱸ? ᱟᱨ ᱪᱮᱫ ᱞᱮᱠᱟ ᱰᱷᱤᱝᱠᱤ ᱥᱟᱰᱮᱭᱟ, ᱦᱮᱸ? ᱟᱨ ᱪᱮᱫ ᱞᱮᱠᱟ ᱠᱚ ᱪᱟᱠᱷᱟᱭᱟ, ᱦᱮᱸ᱾ ᱚᱱᱟ ᱠᱚᱧ ᱥᱮᱬᱟ ᱟᱯᱮᱭᱟ, ᱦᱮᱸ? ᱦᱮᱸ᱾ ᱛᱟᱦᱞᱮ ᱠᱷᱮᱞ ᱟᱵᱚᱱ ᱱᱤᱛᱚᱜ ᱜᱮ? ᱦᱮᱸ᱾ ᱦᱮᱸ? ᱦᱮᱸ᱾ ᱟᱨ ᱚᱲᱟᱜ ᱨᱮ ᱵᱟᱠᱚ ᱜᱮᱨ ᱯᱮᱭᱟ ᱛᱚ? ᱵᱟᱝ, ᱵᱟᱝ, ᱵᱟᱝ᱾ ᱚ, ᱛᱟᱦᱞᱮ ᱠᱷᱟᱡ ᱫᱚ ᱵᱟᱠᱷᱟᱡ ᱠᱚ ᱢᱮᱱᱟ, "ᱱᱚᱜᱼᱚᱭ ᱫᱷᱩᱲᱤ ᱦᱮᱡ ᱮᱱᱟ ᱯᱮ", ᱦᱮᱸ, ᱟᱨ ᱵᱟᱠᱷᱟᱡ ᱛᱟᱦᱞᱮ ᱜᱮᱧ ᱥᱮᱬᱟ ᱟᱯᱮᱭᱟ᱾ ᱦᱮᱸ᱾ ᱠᱷᱮᱞ ᱟᱵᱚᱱ, ᱮᱸᱰᱮ ᱠᱷᱟᱡ ᱫᱚ ᱡᱚᱱᱚᱜ ᱧᱟᱢ ᱯᱮ, ᱟᱨ ᱱᱚᱰᱮ ᱡᱚᱜ ᱴᱟᱺᱰᱤ ᱯᱮ, ᱦᱮᱸ? ᱦᱮᱸ᱾ ᱟᱨ ᱱᱚᱰᱮ ᱠᱷᱮᱞ ᱨᱮᱱᱟᱜ ᱡᱤᱱᱤᱥ ᱵᱚᱱ ᱟᱹᱜᱩᱭᱟ ᱟᱨ ᱵᱚᱱ ᱠᱷᱮᱞᱳᱜᱼᱟ ᱱᱤᱛᱚᱜ ᱜᱮ, ᱦᱮᱸ? ᱦᱮᱸ, ᱢᱟ, ᱡᱚᱱᱚᱜ ᱧᱟᱢ ᱛᱟᱵᱚᱱ ᱯᱮ, ᱟᱨ ᱱᱚᱰᱮ ᱡᱚᱱᱚᱜ ᱦᱮᱱᱟᱜᱼᱟ᱾ ᱢᱟ, ᱚᱠᱚᱭ ᱯᱮ ᱡᱚᱜ ᱮᱫᱟ, ᱡᱚᱜ ᱯᱮ, ᱢᱟ᱾ ᱟᱪᱪᱷᱟ᱾ ᱢᱟ, ᱢᱟ, ᱱᱚᱰᱮ ᱡᱚᱜ ᱢᱮ, ᱱᱚᱛᱮ ᱜᱮ, ᱢᱟ, ᱱᱚᱝᱠᱟ ᱛᱮ᱾ ᱢᱟ, ᱡᱚᱜ ᱢᱮ᱾ ᱦᱟᱱᱛᱮ ᱤᱫᱤ ᱯᱮ, ᱦᱟᱱᱛᱮ ᱡᱚᱜ ᱤᱫᱤ ᱯᱮ, ᱦᱟᱱᱛᱮ᱾ ᱱᱤᱛ ᱫᱚ ᱦᱳᱲᱳ ᱵᱚᱱ ᱟᱹᱜᱩᱭᱟ᱾ ᱦᱮᱸ᱾ ᱦᱮᱸ᱾ ᱱᱚᱰᱮ ᱫᱚ ᱫᱷᱩᱲᱤ ᱵᱟᱹᱱᱩᱜ ᱛᱟᱵᱚᱱᱟ ᱛᱚ᱾ ᱦᱮᱸ᱾ ᱫᱷᱩᱲᱤ ᱜᱮ ᱦᱳᱲᱳ ᱛᱟᱵᱚᱱ᱾ ᱦᱮᱸ᱾ ᱠᱷᱮᱞ ᱥᱮ, ᱠᱷᱮᱞ ᱫᱚ ᱥᱟᱹᱨᱤ ᱥᱟᱹᱨᱤ ᱨᱮᱱᱟᱜ ᱫᱚ ᱦᱳᱲᱳ ᱠᱚ ᱪᱟᱣᱞᱮ ᱠᱚᱫᱚ ᱵᱟᱠᱚ ᱜᱩᱢᱟ᱾ ᱦᱮᱸ᱾ ᱦᱮᱸ, ᱟᱵᱚ ᱫᱚᱵᱚᱱ ᱠᱷᱮᱞ ᱵᱚᱱ ᱥᱮᱬᱟᱭᱮᱫᱟ᱾ ᱦᱮᱸ᱾ ᱦᱟᱸᱰᱮ ᱠᱷᱚᱱ ᱜᱤᱛᱤᱞ ᱵᱚᱱ ᱟᱹᱜᱩ ᱞᱮᱜᱮ᱾ ᱦᱮᱸ᱾ ᱦᱮᱸ, ᱛᱟᱦᱞᱮ ᱜᱤᱛᱤᱞ ᱵᱚᱱ ᱟᱹᱜᱩᱭᱟ᱾ ᱦᱮᱸ᱾ ᱜᱤᱛᱤᱞ ᱵᱚᱱ ᱟᱹᱜᱩᱭᱟ᱾ ᱮ ᱜᱚᱲᱚᱢ, ᱜᱤᱛᱤᱞ ᱵᱚᱱ ᱟᱹᱜᱩᱭᱟ, ᱦᱮᱸ? ᱦᱮᱸ᱾ ᱜᱤᱛᱤᱞ ᱛᱮᱵᱚᱱ ᱠᱷᱮᱞᱟ ᱥᱮ? ᱦᱮᱸ᱾ ᱦᱮᱸ, ᱦᱩᱲᱩ ᱪᱟᱣᱞᱮ ᱛᱮᱫᱚ ᱵᱟᱵᱚᱱ ᱠᱷᱮᱞᱟ ᱛᱚ? ᱦᱮᱸ᱾ ᱟᱫᱚ ᱛᱟᱦᱞᱮ ᱫᱮᱞᱟ ᱜᱤᱛᱤᱞ ᱵᱚᱱ ᱟᱹᱜᱩᱭᱟ, ᱟᱢ ᱫᱮᱠᱷᱚ᱾ ᱦᱮᱸ, ᱪᱚ᱾ ᱫᱮᱞᱟ, ᱵᱟᱹᱭ ᱵᱟᱹᱭ ᱛᱮ ᱦᱤᱡᱩᱜ ᱯᱮ, ᱦᱮᱸ? ᱱᱚᱜᱼᱚᱭ ᱱᱚᱰᱮᱱᱟᱜ ᱜᱤᱛᱤᱞ ᱵᱚᱱ ᱤᱫᱤᱭᱟ, ᱦᱮᱸ? ᱦᱮᱸ᱾ ᱱᱚᱰᱮᱱᱟᱜ, ᱦᱮᱸ᱾ ᱱᱚᱝᱠᱟ ᱠᱟᱛᱮ ᱦᱟᱹᱨ ᱢᱮ, ᱱᱚᱝᱠᱟ ᱠᱟᱛᱮ᱾ ᱫᱮᱞᱟ᱾ ᱟᱫᱚ ᱚᱸᱰᱮ ᱵᱚᱱ ᱫᱚᱦᱚᱭᱟ, ᱱᱚᱸᱰᱮ ᱵᱚᱱ ᱫᱚᱦᱚ ᱞᱟᱜᱮ, ᱦᱮᱸ? ᱢᱟ ᱫᱚᱦᱚᱭ ᱛᱟᱵᱚᱱ ᱯᱮ᱾ ᱟᱫᱚ ᱱᱤᱛᱚᱜ ᱫᱚ ᱢᱟ ᱯᱟᱱᱛᱮ ᱯᱟᱱᱛᱮ ᱚᱱᱠᱟᱛᱮ ᱫᱩᱲᱩᱵ ᱯᱮ, ᱛᱮᱧᱞᱳ ᱠᱟᱛᱮ᱾ ᱯᱟᱱᱛᱮ ᱯᱮ ᱵᱩᱡᱟ ᱥᱮ? ᱫᱩᱲᱩᱵ ᱯᱮ᱾ ᱟᱨ ᱫᱩᱲᱩᱵ ᱫᱚ ᱚᱠᱟ ᱞᱮᱠᱟ ᱵᱚᱱ ᱫᱩᱲᱩᱵᱟ? ᱡᱚᱛᱚ ᱦᱚᱲ ᱚᱱᱠᱟ, ᱟᱢ ᱫᱚ ᱢᱟᱹᱭ ᱱᱚᱝᱠᱟ, ᱱᱚᱰᱮ, ᱚᱱᱠᱟ᱾ ᱪᱚᱡᱽᱞᱚ, ᱪᱚᱡᱽᱞᱚ, ᱱᱚᱜᱼᱚ ᱱᱚᱝᱠᱟ, ᱱᱚᱝᱠᱟ, ᱦᱮᱸ? ᱱᱚᱰᱮ ᱫᱚ ᱦᱟᱸᱜ ᱵᱚᱱ ᱪᱤᱠᱟᱹᱭᱟ, ᱦᱮᱸ? ᱦᱮᱸ, ᱚᱱᱠᱟ᱾ ᱡᱟᱢᱟ ᱨᱟᱠᱟᱵ ᱛᱟᱢ, ᱱᱚᱰᱮ᱾ ᱟᱢ ᱫᱚ ᱯᱷᱟᱨᱟᱠ ᱧᱚᱜ ᱫᱩᱲᱩᱵ ᱢᱮ, ᱯᱷᱟᱨᱟᱠ ᱧᱚᱜ, ᱦᱮᱸ᱾ ᱚᱱᱠᱟ᱾ ᱟᱨ ᱤᱧ ᱫᱚ ᱦᱳᱲᱳᱧ ᱛᱟᱥᱮᱭᱟ, ᱦᱮᱸ? ᱦᱮᱸ᱾ ᱚᱱᱠᱟᱛᱮ ᱦᱳᱲᱳᱧ ᱛᱟᱥᱮᱭᱟ᱾ ᱳ, ᱯᱷᱟᱸᱠ ᱢᱮ ᱡᱟᱸᱜᱟ, ᱚᱸᱰᱮ ᱯᱷᱟᱸᱠ ᱨᱮ᱾ ᱚᱱᱟ ᱫᱚ ᱦᱳᱲᱳ ᱩᱵ ᱠᱤᱫᱟᱹᱧ᱾ ᱦᱮᱸ, ᱦᱟᱯᱮ ᱱᱚᱞᱮ ᱯᱚᱱᱠᱟᱭᱟ, ᱛᱷᱤᱨ ᱠᱚᱜ ᱯᱮ᱾ ᱱᱚᱣᱟ ᱫᱚ ᱦᱳᱲᱳ ᱛᱤᱧ᱾ ᱱᱚᱣᱟ ᱫᱚ ᱦᱳᱲᱳ ᱱᱚᱝᱠᱟᱧ ᱛᱟᱥᱮᱭᱟ, ᱱᱚᱝᱠᱟ ᱦᱳᱲᱳ ᱠᱚ ᱛᱟᱥᱮᱭᱟ, ᱵᱟᱲᱟᱭ ᱯᱮ ᱛᱤ ᱛᱮ? ᱦᱮᱸ, ᱵᱟᱲᱟᱭ ᱯᱮ? ᱦᱮᱸ, ᱱᱚᱝᱠᱟ ᱦᱳᱲᱳ ᱠᱚ ᱛᱟᱥᱮᱭᱟ, ᱦᱮᱸ᱾ ᱦᱳᱲᱳᱧ ᱛᱟᱥᱮ ᱠᱮᱫᱟ᱾ ᱦᱳᱲᱳ ᱠᱟᱱ ᱛᱤᱧᱟᱹ ᱱᱟ, ᱞᱚᱦᱚᱫ ᱜᱮᱭᱟ᱾ ᱱᱚᱣᱟ ᱫᱚ ᱜᱚᱥᱚ ᱦᱳᱲᱳ ᱠᱚ ᱢᱮᱛᱟᱜᱼᱟ᱾ ᱞᱚᱦᱚᱫᱟᱜ ᱫᱚ, ᱦᱮᱸ᱾ ᱦᱚᱸ, ᱚᱱᱟ ᱫᱚ ᱨᱚᱦᱚᱲ ᱦᱩᱲᱩ ᱠᱟᱱ ᱛᱤᱧᱟᱹ᱾ ᱱᱚᱜᱼᱚᱭ ᱵᱟᱝ ᱞᱚᱦᱚᱫᱟ, ᱦᱮᱸ᱾ ᱟᱢ ᱴᱷᱮᱡ ᱫᱚ ᱨᱚᱦᱚᱲ ᱦᱩᱲᱩ᱾ ᱦᱮᱸ, ᱟᱢ ᱴᱷᱮᱡ ᱦᱚᱸ ᱨᱚᱦᱚᱲ ᱦᱩᱲᱩ ᱠᱟᱱ ᱜᱮᱭᱟ᱾ ᱩᱱᱠᱩ ᱯᱮ ᱦᱚᱲ ᱴᱷᱮᱡ ᱫᱚ ᱜᱚᱥᱚ ᱦᱩᱲᱩ ᱟᱨ ᱟᱵᱮᱱ ᱴᱷᱮᱡ ᱫᱚ ᱨᱚᱦᱚᱲ ᱦᱩᱲᱩ᱾ ᱯᱮ ᱦᱚᱲ ᱴᱷᱮᱡ ᱨᱚᱦᱚᱲ ᱦᱩᱲᱩ᱾ ᱦᱮᱸ, ᱴᱷᱤᱠ ᱟᱪᱷᱮ᱾ ᱟᱫᱚᱧ ᱛᱟᱥᱮ ᱠᱮᱫᱟ, ᱦᱮᱸ? ᱟᱫᱚ ᱱᱤᱛᱚᱜ ᱦᱩᱲᱩᱧ ᱛᱟᱥᱮ ᱠᱮᱫᱟ ᱛᱚ? ᱟᱫᱚ ᱤᱧ ᱫᱚ ᱯᱟᱭᱨᱟᱜ ᱤᱧ ᱪᱟᱞᱟᱜᱼᱟ, ᱦᱮᱸ? ᱟᱨᱚ ᱦᱩᱲᱩᱧ ᱧᱮᱞ ᱛᱚᱨᱟᱣ ᱛᱤᱧ ᱜᱮ, ᱱᱟᱥᱮᱱᱟᱜ ᱛᱟᱥᱮ ᱞᱮᱜᱮ᱾ ᱟᱨ ᱱᱤᱛᱚᱜ ᱫᱚ ᱯᱟᱭᱨᱟᱜ ᱤᱧ ᱪᱟᱞᱟᱜ ᱠᱟᱱᱟ, ᱱᱟᱥᱮᱱᱟᱜ ᱛᱟᱥᱮ ᱦᱚᱴᱚ ᱛᱤᱧ ᱠᱟᱱᱟ᱾ ᱦᱮᱸ, ᱨᱚᱦᱚᱲᱚᱜ ᱛᱤᱧᱟᱹ, ᱦᱮᱸ᱾ ᱟᱯᱮ ᱫᱚ ᱵᱟᱝ, ᱟᱯᱮ ᱫᱚ ᱤᱧ ᱜᱤᱧ ᱛᱟᱥᱮᱭᱟ᱾ ᱤᱧ ᱜᱮ ᱦᱩᱲᱩ ᱛᱟᱥᱮ ᱦᱚᱲ ᱠᱟᱹᱱᱟᱹᱧ ᱥᱮ᱾ ᱦᱮᱸ᱾ ᱤᱧ ᱫᱚ ᱯᱟᱭᱨᱟᱜ ᱤᱧ ᱪᱟᱞᱟᱜ ᱠᱟᱱᱟ, ᱦᱳᱭ᱾ ᱦᱮᱸ, ᱥᱤᱢ ᱞᱟᱜᱟ ᱦᱟᱛᱟᱲ ᱠᱚᱯᱮ᱾ ᱱᱚᱜᱼᱚᱭ ᱯᱟᱭᱨᱟᱜ ᱤᱧ ᱥᱮᱱᱚᱜ ᱠᱟᱱᱟ᱾ ᱥᱩᱱᱩᱢ ᱛᱮ᱾ ᱦᱮᱸ, ᱟᱫᱚ ᱦᱚᱸᱜᱼᱚᱭ ᱱᱚᱝᱠᱟ ᱟᱞᱮ ᱫᱚ ᱞᱟᱹᱴᱩ ᱵᱟᱸᱫᱷ ᱠᱟᱱ ᱛᱟᱞᱮᱭᱟ, ᱦᱮᱸ᱾ ᱱᱚᱝᱠᱟ ᱤᱥᱠᱤᱨᱚᱜ ᱠᱟᱱᱟ, ᱱᱚᱝᱠᱟᱧ ᱧᱩᱛᱩᱢᱚᱜ ᱠᱟᱱᱟ ᱱᱚᱣᱟ ᱫᱚ, ᱟᱨ ᱱᱚᱝᱠᱟᱧ ᱯᱟᱭᱨᱟᱜ ᱠᱟᱱᱟ, ᱦᱮᱸ᱾ ᱟᱫᱚ ᱱᱚᱝᱠᱟᱧ ᱯᱟᱭᱨᱟᱭᱮᱱᱟ, ᱦᱮᱸ, ᱯᱟᱭᱨᱟᱭᱮᱱᱟ, ᱫᱚᱢᱮ ᱨᱟᱵᱟᱝ ᱠᱟᱱᱟ, ᱦᱮᱸ᱾ ᱟᱫᱚ ᱟᱨ ᱡᱚᱯᱲᱟᱣ ᱞᱮᱱ ᱜᱮ, ᱟᱨ ᱠᱟᱹᱴᱤᱡ᱾ ᱮ ᱜᱳ, ᱪᱟᱞᱟᱣ ᱞᱮᱱ ᱜᱮ᱾ ᱟᱨᱮ, ᱦᱮᱸ, ᱡᱚᱛᱚ ᱠᱚ ᱡᱚᱢ ᱪᱟᱵᱟ ᱠᱮᱫ ᱛᱤᱧᱟᱹ᱾ ᱪᱤᱠᱟᱹᱱᱟ? ᱱᱚᱜᱼᱚᱭ ᱨᱚᱦᱚᱲ ᱦᱮᱡ ᱮᱱ ᱛᱤᱧᱟᱹ᱾ ᱫᱚᱢᱮ ᱥᱤᱛᱩᱝ ᱛᱮ ᱴᱟᱴᱟᱜ ᱠᱟᱱ ᱛᱤᱧᱟᱹ᱾ ᱦᱮᱸ, ᱨᱚᱦᱚᱲ ᱮᱱ ᱛᱤᱧᱟᱹ᱾ ᱨᱚᱦᱚᱲ ᱮᱱ ᱛᱤᱧᱟᱹ᱾ ᱦᱟᱯᱮ ᱠᱩᱠᱩ ᱛᱮ ᱛᱟᱥᱮ ᱞᱮᱜᱮ, ᱠᱩᱠᱩ ᱛᱮ᱾ ᱚᱱᱠᱟᱧ ᱠᱩᱠᱩᱭᱟ ᱥᱮ? ᱚᱱᱠᱟ᱾ ᱡᱚᱠᱷᱚᱱ ᱯᱟᱹᱴᱭᱟᱹ ᱨᱮᱯᱮ ᱛᱟᱥᱮᱭᱟ, ᱛᱚᱠᱷᱚᱱ ᱱᱚᱝᱠᱟ ᱯᱮ ᱠᱩᱠᱩᱭᱟ ᱥᱮ ᱵᱟᱝ? ᱦᱮᱸ᱾ ᱱᱚᱝᱠᱟ᱾ ᱟᱨ ᱱᱚᱝᱠᱟ ᱜᱩᱴᱭᱟᱹᱣ ᱮᱱᱟ, ᱟᱫᱚ ᱱᱚᱝᱠᱟ ᱛᱟᱥᱮᱭᱮᱫᱟ᱾ ᱟᱨ ᱟᱢ ᱴᱷᱮᱡ ᱦᱚᱸ ᱱᱚᱝᱠᱟ, ᱱᱚᱝᱠᱟ ᱥᱚᱠᱚᱡ ᱛᱤᱧ ᱜᱩᱴᱭᱟᱹᱣ ᱠᱮᱫᱟ᱾ ᱟᱨ ᱱᱚᱝᱠᱟ, ᱦᱮᱸ, ᱟᱨ ᱱᱚᱝᱠᱟ᱾ ᱦᱮᱸ, ᱟᱨ ᱱᱚᱝᱠᱟ᱾ ᱟᱨ ᱱᱚᱝᱠᱟ᱾ ᱦᱮᱸ᱾ ᱟᱨ ᱱᱚᱝᱠᱟ᱾ ᱮᱱᱟ, ᱱᱚᱣᱟ ᱫᱚ ᱨᱚᱦᱚᱲ ᱨᱚᱦᱚᱲ ᱜᱤᱧ ᱵᱩᱡᱽ ᱮᱫᱟ᱾ ᱦᱟᱯᱮᱧ ᱛᱟᱥᱮ ᱯᱩᱨᱟᱹᱣ ᱞᱮᱜᱮ ᱟᱨᱤᱧ ᱪᱟᱠᱷᱟᱭᱟ᱾ ᱵᱟᱝ ᱨᱚᱦᱚᱲᱚᱜ ᱠᱟᱱ ᱛᱤᱧᱟ, ᱦᱩᱲᱩ ᱨᱟᱣᱟᱞ ᱜᱚᱨ ᱵᱟᱝ ᱥᱟᱰᱮ ᱠᱟᱱ ᱛᱤᱧᱟ ᱡᱟᱱ ᱡᱟᱱ? ᱦᱮᱸ᱾ ᱦᱮᱸ, ᱛᱚᱵᱮ ᱡᱮ, ᱦᱮᱸ᱾ ᱱᱚᱣᱟ ᱫᱚ ᱨᱚᱦᱚᱲ ᱟᱠᱟᱱ ᱜᱮᱭᱟ᱾ ᱮ ᱢᱟ, ᱦᱟᱯᱮᱧ ᱪᱟᱠᱷᱟ ᱞᱮᱜᱮ, ᱤᱭᱟᱹ ᱞᱮᱜᱮ, ᱪᱟᱣᱞᱮ ᱞᱮᱜᱮ᱾ ᱦᱚᱸ, ᱱᱚᱝᱠᱟ ᱠᱟᱛᱮ ᱦᱩᱲᱩ ᱠᱚ ᱪᱟᱣᱞᱮ ᱵᱟᱲᱟᱭ ᱯᱮ, ᱱᱚᱝᱠᱟ, ᱦᱮᱸ? ᱚᱱᱠᱟ ᱠᱟᱛᱮ ᱡᱚᱠᱷᱚᱱ ᱯᱮ ᱪᱟᱣᱞᱮᱭᱟ ᱦᱩᱲᱩ, ᱪᱟᱠᱷᱟᱭ ᱯᱮ, ᱛᱚᱠᱷᱚᱱ ᱱᱚᱝᱠᱟ ᱠᱟᱛᱮ, ᱦᱮᱸ, ᱪᱟᱣᱞᱮᱭᱮᱱᱟ, ᱦᱮᱸ? ᱮᱱᱟ ᱪᱟᱣᱞᱮ ᱟᱠᱟᱱᱟ, ᱨᱚᱦᱚᱲ ᱟᱠᱟᱱ ᱛᱤᱧᱟᱹ, ᱦᱮᱸ? ᱦᱟᱯᱮᱧ ᱤᱭᱟᱹ ᱪᱟᱠᱷᱟ ᱞᱮᱜᱟ ᱞᱮᱜᱮ, ᱦᱮᱸ? ᱮ, ᱵᱟᱝ ᱥᱟᱰᱮ ᱠᱟᱱ ᱛᱤᱧᱟᱹ? ᱟᱸᱡᱚᱢ ᱢᱮ᱾ ᱰᱟᱴᱟ ᱫᱚ ᱦᱮᱱᱟᱜ ᱜᱮᱛᱤᱧᱟ, ᱟᱹᱣᱨᱤᱧ ᱯᱷᱩᱠᱲᱤᱜᱼᱟ ᱥᱮ᱾ ᱦᱮᱸ, ᱟᱫᱚ ᱥᱟᱰᱮ ᱠᱟᱱ ᱜᱮᱭᱟ, ᱥᱚᱴᱠᱟᱜ ᱠᱟᱱᱟ᱾ ᱚᱱᱠᱟ ᱥᱟᱰᱮ ᱞᱮᱱᱠᱷᱟᱱ, ᱦᱮᱸ, ᱚᱱᱟ ᱫᱚ ᱨᱚᱦᱚᱲ ᱠᱟᱱᱟ᱾ ᱟᱫᱚ ᱱᱚᱣᱟᱴᱟᱜ ᱧᱮᱞ ᱥᱮ, ᱱᱚᱣᱟᱴᱟᱜ, ᱱᱚᱣᱟᱴᱟᱜ᱾ ᱚ, ᱱᱚᱣᱟ ᱫᱚ ᱚᱠᱟ ᱥᱟᱰᱮ ᱠᱟᱱᱟ? ᱦᱮᱸ? ᱛᱟᱹᱯᱩᱡ ᱛᱟᱹᱯᱩᱡ ᱨᱚᱦᱚᱲ ᱠᱟᱱᱟ᱾ ᱱᱚᱣᱟ ᱫᱚ ᱟᱫᱚᱧ ᱤᱭᱟᱹ ᱠᱟᱜ ᱜᱮ, ᱠᱩᱠᱩ ᱠᱟᱜ ᱜᱤᱧ, ᱵᱟᱭ ᱠᱟᱜ ᱟᱹᱧ᱾ ᱱᱚᱣᱟ ᱫᱚ ᱚᱲᱟᱜ ᱤᱧ ᱤᱫᱤ ᱠᱟᱜ, ᱵᱟᱠᱷᱟᱡ ᱦᱟᱸᱜ ᱜᱮᱡᱮᱨᱚᱜ ᱛᱤᱧᱟᱹ᱾ ᱦᱮᱸ᱾ ᱦᱮᱸ, ᱚᱱᱟ ᱫᱚ, ᱟᱨ ᱱᱚᱣᱟ ᱫᱚ ᱨᱚᱦᱚᱲ ᱫᱚ ᱨᱚᱦᱚᱲ ᱠᱟᱱ ᱜᱮᱭᱟ, ᱟᱨ ᱱᱟᱥᱮᱱᱟᱜ ᱛᱟᱦᱮᱸ ᱦᱚᱪᱚᱣᱟᱱ, ᱦᱮᱸ ᱵᱟᱝ? ᱟᱫᱚ ᱫᱚᱢᱮᱧ ᱛᱷᱟᱠᱟᱣ ᱮᱱᱟ ᱦᱩᱲᱩ ᱛᱟᱥᱮ ᱛᱮ᱾ ᱟᱫᱚ ᱱᱟᱥᱮᱱᱟᱜ ᱤᱧ ᱡᱟᱹᱯᱤᱫᱟ ᱛᱚ᱾ ᱦᱮᱸ, ᱤᱧ ᱫᱚᱧ ᱡᱟᱹᱯᱤᱫ ᱞᱮᱜᱮ ᱱᱟᱥᱮᱱᱟᱜ᱾ ᱫᱚᱢᱮᱧ ᱛᱷᱟᱠᱟᱣ ᱮᱱᱟ᱾ ᱦᱮᱸ᱾ ᱤᱱᱟᱹ ᱛᱮᱜᱮ ᱦᱟᱸᱜ ᱜᱤᱛᱤᱡ ᱠᱟᱹᱱᱟᱹᱧ ᱱᱚᱜᱼᱚᱭ ᱱᱚᱰᱮ ᱡᱟᱹᱯᱤᱫ ᱫᱟ᱾ ᱟᱪᱪᱷᱟ, ᱪᱮᱫ ᱠᱟ ᱢᱮᱱᱟᱢᱟ? ᱡᱟᱹᱯᱤᱫ ᱞᱟᱹᱜᱤᱫ ᱱᱟ, ᱱᱟᱥᱮᱱᱟᱜ ᱫᱚᱢᱮᱧ ᱛᱷᱟᱠᱟᱣ ᱠᱟᱱᱟ, ᱡᱤᱨᱟᱹᱣ ᱞᱮᱱ ᱜᱮ᱾ ᱦᱮᱸ᱾ ᱱᱟᱥᱮᱱᱟᱜ ᱤᱧ ᱡᱤᱨᱟᱹᱣ ᱞᱮᱱ ᱜᱮ᱾ ᱢᱟᱥᱮ, ᱡᱤᱨᱟᱹᱣ ᱦᱚᱸᱠᱚ ᱡᱤᱨᱟᱹᱣ ᱦᱚᱪᱚ ᱟᱢᱟ, ᱡᱟᱞᱟ ᱜᱮᱢ ᱟᱹᱭᱠᱟᱹᱣ ᱠᱮᱭᱟ᱾ ᱤᱭᱟᱹ, ᱨᱚᱦᱚᱲ ᱟᱠᱟᱱ ᱛᱤᱧᱟᱹ ᱛᱚ, ᱟᱫᱚᱧ ᱜᱩᱴᱭᱟᱹᱣ ᱞᱮᱜᱮ, ᱦᱮᱸ? ᱡᱟᱸᱜᱟ ᱥᱮᱫ ᱞᱮᱠᱷᱟᱱ ᱥᱮᱫ ᱜᱮ᱾ ᱟᱫᱚ ᱱᱤᱛ ᱫᱚ ᱦᱳᱲᱳ ᱦᱩᱲᱩᱝ ᱦᱩᱭᱩᱜ ᱛᱤᱧᱟᱹ, ᱵᱩᱡᱽ? ᱦᱮᱸ, ᱱᱤᱛ ᱫᱚ ᱦᱳᱲᱳᱧ ᱦᱩᱲᱩᱝᱟ᱾ ᱦᱮᱸ ᱥᱮ? ᱟᱨᱤᱧ ᱜᱩᱢᱟ᱾ ᱦᱮᱸ᱾ ᱮᱭ, ᱢᱟᱥᱮ᱾ ᱟᱪᱪᱷᱟ, ᱞᱟᱹᱭ ᱯᱮ᱾ ᱦᱮᱸ᱾ ᱟᱢᱟᱜ ᱫᱚ ᱱᱚᱣᱟ ᱫᱚ ᱢᱟᱨᱮ ᱰᱷᱤᱝᱠᱤ ᱥᱮ ᱱᱟᱣᱟ ᱰᱷᱤᱝᱠᱤ ᱠᱟᱱ ᱛᱟᱢᱟ? ᱪᱮᱫ ᱰᱷᱤᱝᱠᱤ? ᱞᱟᱹᱭ ᱢᱮ᱾ ᱤᱧ ᱫᱚ ᱪᱮᱫ ᱰᱷᱤᱝᱠᱤ? ᱦᱮᱸ, ᱪᱮᱫ ᱰᱷᱤᱝᱠᱤ ᱠᱟᱱ ᱛᱟᱢᱟ? ᱪᱮᱫ ᱰᱷᱤᱝᱠᱤ? ᱢᱟᱨᱮ ᱰᱷᱤᱝᱠᱤ ᱥᱮ ᱱᱟᱣᱟ ᱰᱷᱤᱝᱠᱤ? ᱢᱟᱨᱮ ᱰᱷᱤᱝᱠᱤ᱾ ᱢᱟᱨᱮ ᱰᱷᱤᱝᱠᱤ ᱠᱟᱱ ᱛᱟᱢᱟ? ᱦᱮᱸ᱾ ᱢᱟᱨᱮ ᱰᱷᱤᱝᱠᱤ ᱚᱠᱟ ᱞᱮᱠᱟ ᱥᱟᱰᱮᱭᱟ? ᱛᱟᱦᱞᱮ ᱟᱸᱡᱚᱢ ᱯᱮ, ᱦᱮᱸ? ᱦᱮᱸ᱾ ᱚᱱᱠᱟ ᱥᱟᱰᱮᱭᱟ᱾ ᱦᱮᱨᱮ ᱦᱮᱪᱮ, ᱦᱮᱨᱮ ᱦᱮᱪᱮ, ᱴᱟᱠᱩᱲ᱾ ᱚᱱᱟ ᱵᱩᱲᱦᱤ ᱠᱟᱱᱟ ᱛᱚ ᱱᱚᱣᱟ ᱰᱷᱤᱝᱠᱤ ᱫᱚ᱾ ᱟᱫᱚ ᱚᱱᱠᱟ ᱦᱮᱨᱮ ᱦᱮᱪᱮᱜ ᱠᱟᱱᱟ, ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱦᱮᱸ, ᱟᱨ ᱱᱚᱝᱠᱟ ᱛᱮ ᱞᱟᱹᱭᱟᱜ ᱦᱩᱭᱩᱜᱼᱟ, ᱦᱮᱸ? ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱦᱮᱸ, ᱟᱫᱚ ᱞᱟᱹᱦᱩᱫ ᱨᱮᱱᱟᱜ ᱡᱟᱦᱟᱸ ᱞᱮᱠᱟ ᱜᱮ, ᱟᱫᱚᱧ ᱜᱩᱢ ᱛᱟᱵᱚᱱᱟ, ᱦᱮᱸ ᱵᱟᱝ? ᱦᱟᱯᱮ ᱜᱟᱸᱰᱮᱧ ᱟᱹᱜᱩ ᱞᱮᱜᱮ ᱵᱷᱟᱹᱭ᱾ ᱢᱟ ᱞᱟᱹᱭ ᱢᱮ, ᱟᱢ ᱜᱚ ᱪᱮᱫ ᱞᱮᱠᱟᱭ ᱜᱩᱢᱟ? ᱤᱧ ᱜᱚ? ᱦᱮᱸ? ᱦᱮᱸ, ᱞᱟᱹᱭ ᱢᱮ ᱢᱟ᱾ ᱯᱷᱮᱛᱮᱡ ᱛᱮ, ᱯᱷᱮᱛᱮᱡ ᱛᱮ᱾ ᱯᱷᱮᱛᱮᱡ ᱛᱮ ᱚᱱᱠᱟ? ᱦᱮᱸ᱾ ᱯᱷᱮᱛᱮᱡ ᱛᱮ, ᱯᱷᱮᱛᱮᱡ ᱛᱮ᱾ ᱚᱱᱠᱟ ᱜᱮ ᱜᱩᱢᱟ? ᱦᱮᱸ᱾ ᱟᱫᱚ ᱪᱮᱫ ᱞᱮᱠᱟ ᱵᱟᱭ ᱜᱩᱢᱟ? ᱛᱩᱭᱩ ᱜᱩᱸᱰᱩᱡ᱾ ᱛᱩᱭᱩ ᱜᱩᱸᱰᱩᱡ ᱫᱚ ᱚᱱᱠᱟ ᱠᱚ ᱜᱩᱢᱟ, ᱚᱱᱠᱟ᱾ ᱛᱩᱭᱩ ᱜᱩᱸᱰᱩᱡ᱾ ᱛᱩᱭᱩ ᱤᱭᱟᱹ ᱜᱩᱸᱰᱩᱡ᱾ ᱯᱷᱮᱛᱮᱡ ᱛᱮ, ᱯᱷᱮᱛᱮᱡ ᱛᱮ ᱫᱚ ᱚᱱᱠᱟ᱾ ᱯᱷᱮᱛᱮᱡ ᱛᱮ, ᱯᱷᱮᱛᱮᱡ ᱛᱮ, ᱯᱷᱮᱛᱮᱡ ᱛᱮ, ᱯᱷᱮᱛᱮᱡ ᱛᱮ, ᱦᱮᱸ᱾ ᱟᱨ ᱛᱩᱭᱩ ᱜᱩᱸᱰᱩᱡ ᱫᱚ ᱚᱱᱠᱟ᱾ ᱯᱷᱮᱛᱮᱡ ᱛᱮ ᱠᱟᱛᱮ ᱚᱱᱠᱟ ᱛᱩᱭᱩ ᱜᱩᱸᱰᱩᱡ᱾ ᱱᱚᱣᱟ ᱫᱚ ᱨᱮᱞ ᱠᱚ ᱢᱮᱛᱟᱜᱼᱟ, ᱨᱮᱞ᱾ ᱦᱮᱸ᱾ ᱱᱚᱣᱟ ᱫᱚ ᱨᱮᱞ, ᱦᱮᱸ᱾ ᱦᱮᱸ᱾ ᱟᱨ ᱠᱚᱰᱚᱨ ᱠᱚ ᱪᱮᱫ ᱞᱮᱠᱟ ᱯᱮ ᱵᱟᱰᱟᱭᱟ? ᱱᱚᱣᱟ ᱫᱚ ᱪᱟᱣᱞᱮ ᱦᱩᱭᱮᱱ ᱛᱤᱧᱟᱹ, ᱪᱟᱣᱞᱮ᱾ ᱦᱮᱸ᱾ ᱱᱚᱣᱟ ᱫᱚ ᱪᱟᱣᱞᱮ ᱦᱩᱭᱮᱱ ᱛᱤᱧᱟᱹ, ᱦᱮᱸ᱾ ᱟᱨ ᱱᱚᱣᱟ ᱫᱚ ᱚᱱᱟ ᱦᱩᱲᱩ ᱠᱚ᱾ ᱦᱮᱸ, ᱚᱱᱟ ᱫᱚ ᱟᱨ ᱢᱤᱫ ᱫᱷᱟᱣ ᱤᱧ ᱜᱩᱢ ᱞᱮᱜᱮ, ᱦᱮᱸ᱾ ᱚᱱᱠᱟ᱾ ᱠᱚᱰᱚᱨ ᱫᱚ ᱚᱱᱠᱟ ᱠᱚ ᱢᱮᱛᱟᱜᱼᱟ, ᱵᱟᱲᱟᱭ ᱯᱮ? ᱚᱱᱠᱟ᱾ ᱢᱟᱱᱮ ᱜᱚᱜ ᱠᱟᱛᱮ ᱢᱚᱡᱽ ᱜᱮ ᱡᱩᱛᱩᱜᱼᱟ, ᱜᱚᱫ ᱠᱟᱛᱮ᱾ ᱦᱮᱸ, ᱞᱟᱹᱴᱩ ᱦᱟᱴᱟᱜ ᱫᱚ ᱚᱱᱠᱟ᱾ ᱱᱚᱣᱟ ᱫᱚ ᱠᱚᱰᱚᱨ ᱠᱚ ᱢᱮᱛᱟᱜᱼᱟ, ᱠᱚᱰᱚᱨ᱾ ᱟᱫᱚ ᱱᱚᱣᱟ ᱫᱚ ᱵᱟᱝ ᱞᱟᱴᱷᱟᱜ ᱠᱟᱱᱟ ᱛᱚ᱾ ᱦᱮᱸ᱾ ᱟᱫᱚ ᱥᱟᱹᱨᱤ ᱥᱟᱹᱨᱤ ᱦᱮᱲᱮ ᱡᱩᱫᱤ ᱦᱩᱭ ᱠᱚᱜᱼᱟ, ᱦᱮᱸ, ᱦᱮᱸ᱾ ᱱᱚᱜᱼᱚ ᱱᱚᱝᱠᱟ ᱨᱮ ᱢᱚᱡᱽ ᱜᱮ ᱚᱱᱠᱟ ᱞᱮᱢᱮᱧ ᱞᱮᱢᱮᱧᱟ, ᱚᱱᱠᱟ ᱞᱮᱢᱮᱧ ᱞᱮᱢᱮᱧᱟ ᱞᱟᱴᱷᱟ ᱠᱚᱜᱼᱟ, ᱦᱮᱸ᱾ ᱦᱮᱸ᱾ ᱟᱨ ᱞᱟᱴᱷᱟ ᱠᱟᱛᱮ ᱚᱱᱟ ᱫᱚᱠᱚ, ᱚᱱᱟ ᱦᱚᱞᱚᱝ ᱡᱚᱠᱷᱚᱱ ᱠᱚ ᱠᱚᱰᱚᱨᱟ ᱵᱟᱝ, ᱦᱮᱸ᱾ ᱛᱚᱠᱷᱚᱱ ᱚᱱᱟ ᱦᱚᱞᱚᱝ ᱱᱚᱰᱮ ᱢᱚᱡᱽ ᱜᱮ ᱞᱟᱴᱷᱟᱜᱼᱟ, ᱦᱮᱸ᱾ ᱟᱨ ᱚᱱᱠᱟ ᱡᱚᱱᱚᱜ ᱛᱮᱠᱚ ᱡᱚᱜ ᱟᱬᱜᱚ ᱠᱮᱫ ᱜᱮ, ᱦᱮᱸ᱾ ᱦᱮᱸ᱾ ᱚᱱᱟ ᱠᱚ, ᱢᱟᱱᱮ, ᱱᱮᱛᱟᱨ ᱫᱚ ᱪᱟᱞᱟ ᱠᱚ ᱢᱮᱱᱟᱜᱼᱟ ᱥᱮ? ᱦᱮᱸ᱾ ᱞᱟᱦᱟ ᱛᱮᱫᱚ ᱪᱟᱞᱟ ᱵᱟᱝ ᱛᱟᱦᱮᱸ ᱠᱟᱱᱟ, ᱪᱟᱞᱟ, ᱦᱚᱞᱚᱝ ᱪᱟᱞᱟ᱾ ᱦᱮᱸ᱾ ᱞᱟᱦᱟ ᱛᱮᱫᱚ ᱚᱱᱠᱟ ᱠᱚ ᱯᱩᱰᱩᱨᱮᱫ ᱛᱟᱦᱮᱱᱟ, ᱚᱱᱠᱟ᱾ ᱵᱩᱡᱽ? ᱦᱮᱸ᱾ ᱦᱮᱸ, ᱟᱫᱚ ᱟᱨ ᱚᱱᱠᱟ ᱠᱚ ᱫᱚᱦᱚ ᱠᱮᱫ ᱜᱮ, ᱟᱨ ᱮᱴᱟᱜ ᱠᱚ ᱦᱟᱛᱟᱣ ᱠᱮᱫ᱾ ᱟᱨ ᱱᱚᱣᱟᱴᱟᱜ ᱫᱚ ᱪᱮᱫ ᱰᱷᱤᱝᱠᱤ ᱠᱟᱱ ᱛᱟᱢᱟ ᱱᱚᱣᱟᱴᱟᱜ? ᱱᱟᱣᱟ ᱰᱷᱤᱝᱠᱤ᱾ ᱱᱟᱣᱟ ᱰᱷᱤᱝᱠᱤ ᱠᱟᱱᱟ ᱛᱚ? ᱦᱮᱸ? ᱦᱮᱸ, ᱢᱟ ᱛᱟᱦᱞᱮ, ᱦᱮᱸ, ᱪᱮᱫ ᱞᱮᱠᱟ ᱥᱟᱰᱮᱭᱟ ᱧᱮᱞ ᱯᱮ ᱦᱟᱸᱜ᱾ ᱰᱷᱟᱠᱩᱲ, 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 ᱰᱷᱟᱠᱩᱲ᱾ ᱱᱚᱣᱟ ᱰᱷᱤᱝᱠᱤ ᱫᱚ ᱚᱱᱠᱟ ᱰᱷᱟᱠᱩᱲ ᱵᱟᱝ ᱨᱟᱜᱟ᱾ ᱰᱷᱟᱠᱩᱲ, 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 ᱰᱷᱟᱠᱩᱲ᱾ ᱟᱥᱟ ᱠᱟᱱᱟ? ᱚᱱᱠᱟ ᱯᱮ ᱠᱷᱮᱞᱟ, ᱦᱮᱸ? ᱰᱷᱟᱠᱩᱲ, ᱰᱷᱟᱠᱩᱲ᱾ ᱦᱮᱸ, ᱮᱱᱟ ᱟᱹᱰᱤ ᱪᱟᱬ ᱞᱟᱹᱦᱩᱫ ᱮᱱᱟ ᱱᱟ, ᱦᱮᱸ? ᱥᱮᱬᱟ ᱫᱟᱲᱮᱭᱟᱜ ᱠᱟᱱᱟ ᱯᱮ? ᱦᱮᱸ᱾ ᱦᱮᱸ? ᱦᱮᱸ᱾ ᱜᱟᱯᱟ ᱠᱷᱚᱱ ᱯᱮ ᱠᱷᱮᱞ ᱫᱟᱲᱮᱭᱟᱜᱼᱟ ᱛᱚ? ᱦᱮᱸ᱾ ᱴᱷᱤᱠ ᱟᱪᱷᱮ᱾ ᱜᱩᱦᱩᱢ ᱯᱮ ᱥᱮᱬᱟᱭᱟ, ᱦᱮᱸ ᱵᱟᱝ? ᱟᱫᱚ ᱯᱷᱮᱛᱮᱡ ᱛᱮ ᱢᱮᱱ ᱠᱟᱫᱟ, ᱟᱢ ᱠᱚ ᱯᱷᱮᱛᱮᱡ ᱛᱮ ᱜᱩᱦᱩᱢ ᱵᱟᱝ? ᱚᱱᱠᱟ ᱯᱷᱮᱛᱮᱡ ᱛᱮ᱾ ᱟᱨ ᱪᱟᱣᱞᱮ ᱫᱚ ᱚᱱᱠᱟ ᱡᱩᱫᱟᱹᱭ ᱠᱷᱟᱡ ᱫᱚ ᱱᱚᱝᱠᱟ᱾ ᱚᱱᱟ ᱫᱚ ᱨᱮᱞ ᱠᱚ ᱢᱮᱛᱟᱜᱼᱟ᱾ ᱟᱨ ᱪᱮᱫ ᱞᱮ ᱢᱮᱱᱟ? ᱧᱮᱞ ᱢᱮ, ᱚᱱᱮ ᱚᱱᱠᱟ ᱜᱮᱛᱚ᱾ ᱨᱮᱞ ᱟᱞᱟᱝ, ᱠᱩᱰᱩᱨ ᱟᱞᱟᱝ, ᱟᱨ ᱡᱚᱱᱰᱨᱟ ᱞᱟᱝ ᱞᱮᱴᱚᱭᱟ᱾ ᱦᱮᱸ, ᱪᱩᱨᱩᱡ ᱢᱩᱴᱤ ᱟᱲᱟᱜ ᱫᱚᱞᱟᱝ ᱵᱷᱟᱹᱡᱤ ᱡᱚᱢᱟ᱾ ᱟᱨ ᱚᱱᱟ ᱛᱮᱠᱚ ᱥᱮᱨᱮᱧ ᱠᱟᱫᱟ, ᱥᱚᱨᱦᱟᱭ ᱥᱮᱨᱮᱧ, ᱵᱩᱡᱽ? ᱞᱟᱜᱽᱲᱮ᱾ ᱥᱚᱨᱦᱟᱭ ᱫᱚ ᱵᱟᱝ ᱠᱟᱱᱟ, ᱥᱚᱨᱦᱟᱭ ᱨᱮ ᱞᱟᱜᱽᱲᱮ ᱠᱚ ᱥᱮᱨᱮᱧᱟ᱾ ᱢᱟ ᱞᱟᱹᱭ ᱢᱮ, ᱱᱚᱣᱟ ᱰᱷᱤᱝᱠᱤ ᱥᱮ ᱢᱟᱨᱮ ᱰᱷᱤᱝᱠᱤ? ᱢᱟᱨᱮ ᱰᱷᱤᱝᱠᱤ᱾ ᱦᱮᱸ, ᱢᱟᱨᱮ ᱰᱷᱤᱝᱠᱤ ᱫᱚ ᱟᱹᱰᱤ ᱫᱟᱭᱟ ᱜᱮ᱾ ᱦᱮᱨᱮᱦᱮᱪᱮ ᱰᱷᱟᱠᱩᱲ, ᱦᱮᱨᱮᱦᱮᱪᱮ ᱰᱷᱟᱠᱩᱲ᱾ ᱢᱟᱱᱮ ᱢᱚᱡᱽ ᱚᱠᱚᱡ ᱛᱮ ᱵᱟᱝ ᱞᱟᱹᱦᱩᱫᱚᱜ ᱠᱟᱱᱟ᱾ ᱦᱮᱨᱮᱦᱮᱪᱮ ᱰᱷᱟᱠᱩᱲ, ᱦᱮᱨᱮᱦᱮᱪᱮ ᱰᱷᱟᱠᱩᱲ, ᱦᱮᱨᱮᱦᱮᱪᱮ ᱰᱷᱟᱠᱩᱲ᱾ ᱚᱱᱮ ᱚᱱᱠᱟ ᱢᱟᱨᱮ ᱞᱮᱱᱠᱷᱟᱱ ᱰᱷᱤᱝᱠᱤ ᱚᱱᱠᱟ ᱫᱟᱭᱟ ᱜᱮ ᱵᱟᱝ ᱞᱟᱹᱦᱩᱫᱚᱜᱼᱟ, ᱵᱩᱡᱽ ᱫᱟᱢ? ᱦᱩᱲᱩᱝ ᱦᱚᱲᱟᱜ ᱛᱤᱱᱟᱹᱜ ᱠᱚᱥᱴᱚ, ᱦᱟᱱᱛᱮ ᱢᱮ ᱱᱚᱛᱮ ᱢᱮ ᱛᱮᱞᱮᱭ ᱢᱮ᱾ ᱛᱮᱞᱮ, ᱚᱱᱟ ᱫᱚ ᱛᱮᱞᱮ ᱠᱚ ᱢᱮᱛᱟᱜᱼᱟ ᱱᱚᱝᱠᱟ ᱫᱚ, ᱦᱮᱸ? ᱱᱚᱣᱟ ᱫᱚ ᱛᱮᱞᱮ, ᱚᱱᱟ ᱫᱚ, ᱱᱚᱰᱮ ᱫᱚ ᱠᱟᱺᱰᱤ᱾ ᱦᱮᱸ, ᱟᱨ ᱚᱱᱟ ᱡᱟᱦᱟᱸ ᱦᱩᱲᱩᱝᱚᱜᱼᱟ, ᱫᱚ ᱠᱟᱺᱰᱤ, ᱟᱨ ᱚᱱᱟ ᱡᱟᱦᱟᱸᱭ ᱥᱩᱨᱟ, ᱱᱚᱣᱟ, ᱚᱱᱟ ᱫᱚᱠᱚ ᱢᱮᱛᱟᱜᱼᱟ ᱛᱮᱞᱮᱭᱟᱜ ᱠᱟᱱᱟᱭ, ᱛᱮᱞᱮ᱾ ᱦᱮᱨᱮᱦᱮᱪᱮ ᱴᱷᱟᱹᱠᱩᱨ, ᱦᱮᱨᱮᱦᱮᱪᱮ ᱴᱷᱟᱹᱠᱩᱨ, ᱮᱱᱟ ᱞᱟᱹᱦᱩᱫ ᱠᱟᱱᱟ᱾ ᱦᱮᱸ, ᱜᱩᱢ ᱞᱟᱹᱜᱤᱫ᱾ ᱢᱟᱨᱮ ᱰᱷᱤᱝᱠᱤ ᱱᱟ ᱦᱮᱨᱮᱦᱮᱪᱮ ᱥᱟᱰᱮ ᱠᱟᱱ ᱵᱟᱝ ᱧᱮᱞᱚᱜ ᱛᱟᱭᱟ? ᱦᱮᱸ᱾ ᱟᱪᱪᱷᱟ, ᱟᱢ ᱜᱚ ᱪᱮᱫ ᱞᱮᱠᱟᱭ ᱜᱚ ᱢᱟ ᱞᱟᱹᱭ ᱢᱮ᱾ ᱪᱮᱫ ᱛᱮ? ᱛᱩᱭᱩ ᱜᱩᱰᱩ, ᱛᱩᱭᱩ ᱜᱩᱰᱩ᱾ ᱢᱟ ᱧᱮᱞ ᱯᱮ, ᱪᱟᱣᱞᱮᱜ ᱠᱟᱱᱟ ᱥᱮ ᱵᱟᱝ? ᱛᱚᱵᱮ ᱥᱮ ᱚᱱᱠᱟ ᱠᱚ ᱜᱩᱢᱟ᱾ ᱦᱮᱸ, ᱧᱮᱞ ᱢᱮ, ᱦᱟᱱᱮ, ᱦᱟᱱᱮ, ᱪᱮᱫ ᱞᱮᱠᱟᱧ ᱪᱟᱣᱞᱮ ᱠᱮᱫᱟ᱾ ᱦᱮᱸ, ᱦᱮᱸ, ᱧᱮᱞ ᱢᱮ᱾ ᱦᱮᱸ᱾ ᱟᱢ ᱜᱚ ᱛᱟᱦᱞᱮ ᱪᱮᱫ ᱞᱮᱠᱟ ᱜᱩᱢᱟ ᱵᱟᱠᱷᱮᱲ ᱢᱟ? ᱯᱮᱛᱮᱡ ᱛᱮ᱾ ᱜᱩᱞᱟᱹᱪᱤ ᱡᱟᱢᱟ ᱟᱬᱜᱚᱭ ᱛᱟᱢ᱾ ᱛᱩᱭᱩ ᱜᱩᱸᱰᱩᱡ, ᱛᱩᱭᱩ ᱜᱩᱸᱰᱩᱡ, ᱛᱩᱭᱩ ᱜᱩᱸᱰᱩᱡ᱾ ᱦᱮᱸ, ᱧᱮᱞ ᱯᱮ ᱦᱟᱱᱮ ᱪᱮᱫ ᱞᱮᱠᱟᱧ ᱪᱟᱣᱞᱮ ᱫᱟᱲᱮᱭᱟᱜ ᱠᱟᱱᱟ, ᱦᱮᱸ? ᱟᱪᱪᱷᱟ, ᱟᱨ ᱱᱚᱣᱟᱴᱟᱜ ᱧᱮᱞ ᱯᱮ, ᱱᱚᱣᱟᱴᱟᱜ ᱰᱷᱤᱝᱠᱤ᱾ ᱢᱟ, ᱱᱚᱣᱟᱴᱟᱜ ᱰᱷᱤᱝᱠᱤ ᱞᱟᱹᱭ ᱛᱟ᱾ ᱦᱮᱸ, ᱱᱚᱣᱟᱴᱟᱜ ᱰᱷᱤᱝᱠᱤ ᱞᱟᱹᱭ ᱛᱟ᱾ ᱱᱚᱣᱟ ᱰᱷᱤᱝᱠᱤ? ᱟᱪᱪᱷᱟ, ᱱᱤᱛ ᱜᱤᱧ ᱠᱩᱲᱩᱢ ᱜᱚᱫᱟ, ᱦᱮᱸ ᱵᱟᱝ? ᱰᱟᱠᱩᱲ, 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 ᱰᱟᱠᱩᱲ᱾ ᱫᱚᱢᱮ ᱦᱟᱹᱲᱩᱵᱚᱜ ᱠᱟᱱᱟ᱾ ᱰᱟᱠᱩᱲ, ᱰᱟᱠᱩᱲ᱾ ᱮᱱᱟ ᱜᱮ ᱞᱟᱹᱦᱩᱫ ᱮᱱ᱾ ᱮᱱᱟ ᱥᱚᱜ ᱩᱛᱟᱹᱨ ᱮᱱᱟ ᱱᱤᱛ ᱨᱮᱜᱮ, ᱦᱮᱸ? ᱦᱮᱸ᱾ ᱥᱚᱜ ᱯᱮ ᱵᱟᱲᱟᱭᱟ? ᱞᱟᱦᱟ ᱛᱮᱫᱚ ᱥᱮᱴᱮᱡᱟᱠᱚ, ᱦᱮᱸ? ᱛᱟᱨᱯᱚᱨᱮ ᱥᱚᱜ ᱟᱠᱚ, ᱵᱟᱲᱟᱭ ᱠᱮᱫᱟᱢ? ᱦᱮᱸ᱾ ᱱᱤᱛ ᱫᱚ ᱥᱚᱜ ᱩᱛᱟᱹᱨ ᱮᱱ ᱛᱟᱢᱟ ᱱᱚᱣᱟ ᱪᱟᱣᱞᱮ ᱢᱤᱫ ᱫᱷᱟᱣ ᱨᱮᱜᱮ ᱱᱟ, ᱩᱱᱟᱹᱜ ᱱᱟᱣᱟ ᱛᱟᱢᱟ, ᱦᱮᱸ ᱵᱟᱝ? ᱟᱫᱚ ᱦᱟᱯᱮ ᱥᱮ ᱪᱟᱣᱞᱮ ᱯᱩᱨᱟᱹᱣ ᱠᱟᱛᱟᱢ ᱜᱤᱧ᱾ ᱦᱮᱸ, ᱴᱷᱤᱠ ᱟᱪᱷᱮ᱾ ᱱᱚᱝᱠᱟ ᱜᱩᱢ ᱯᱮ ᱛᱚ, ᱧᱮᱞ ᱯᱮ ᱛᱤᱱᱟᱹᱜ ᱢᱚᱡᱽ ᱜᱩᱞᱟᱹᱪᱤᱭᱟᱜ ᱦᱟᱴᱟᱜ ᱠᱟᱱᱟ ᱥᱮ? ᱦᱮᱸ, ᱧᱮᱞ ᱯᱮ, ᱜᱩᱞᱟᱹᱪᱤ ᱛᱟᱦᱞᱮ ᱜᱩᱢ ᱥᱮᱬᱟᱣ ᱠᱟᱫᱟ? ᱦᱮᱸ, ᱜᱩᱞᱟᱹᱪᱤ? ᱜᱩᱢ ᱥᱮᱬᱟᱣ ᱠᱟᱫᱟ? ᱵᱟᱢ ᱥᱮᱬᱟᱣ ᱠᱟᱫᱟ? ᱜᱳ, ᱛᱟᱦᱞᱮ ᱜᱟᱯᱟ ᱠᱷᱚᱱ᱾ ᱢᱟᱭᱟ, ᱵᱟᱹᱵᱩ, ᱟᱢ ᱫᱚ ᱢᱟᱨᱮ ᱰᱷᱤᱝᱠᱤ ᱥᱮ ᱱᱟᱣᱟ ᱰᱷᱤᱝᱠᱤ ᱠᱟᱱ ᱛᱟᱢᱟ? ᱞᱟᱹᱭ ᱢᱮ᱾ ᱦᱮᱸᱭᱟ? ᱢᱟᱨᱮ ᱰᱷᱤᱝᱠᱤ, ᱦᱟᱭ᱾ ᱦᱮᱸ, ᱱᱚᱣᱟ ᱫᱚᱢᱮ ᱦᱟᱲᱟᱢ ᱰᱷᱤᱝᱠᱤ ᱠᱟᱱᱟ ᱱᱚᱣᱟ ᱫᱚ᱾ ᱦᱮᱸ, ᱛᱤ ᱠᱚ ᱥᱚᱵᱚᱜᱚᱜ ᱠᱟᱱ ᱛᱤᱧᱟ, ᱦᱟᱱᱛᱮ ᱱᱟᱛᱮ ᱞᱤᱠᱚᱲ ᱞᱚᱠᱚᱲᱚᱜ ᱠᱟᱱᱟ᱾ ᱱᱚᱜᱼᱚᱭ ᱤᱭᱟᱹ ᱠᱚ, ᱥᱩᱨᱟᱹᱥ ᱠᱚ, ᱚᱱᱮ ᱠᱷᱩᱱᱴᱤ ᱠᱚ ᱞᱟᱲᱟᱣ ᱠᱟᱱᱟ ᱚᱱᱮ᱾ ᱟᱹᱰᱤ ᱢᱚᱡᱽ ᱠᱷᱩᱱᱴᱤ ᱠᱚ ᱞᱟᱲᱟᱣ ᱠᱟᱱᱟ᱾ ᱛᱟᱹᱣ ᱨᱮᱦᱚᱸ ᱞᱟᱹᱦᱩᱫᱚᱜ ᱠᱟᱱ ᱜᱮᱭᱟ᱾ ᱦᱮᱸ᱾ ᱟᱢ ᱫᱚ ᱜᱚᱜᱚ ᱪᱮᱫ ᱞᱮᱠᱟᱭ ᱜᱩᱢᱟ ᱞᱟᱹᱭ ᱢᱮ? ᱦᱮᱸ? ᱯᱮᱛᱮᱡ ᱯᱮᱛᱮᱡ᱾ ᱯᱮᱛᱮᱡ ᱯᱮᱛᱮᱡ᱾ ᱯᱮᱛᱮᱡ ᱯᱮᱛᱮᱡ ᱫᱚ ᱪᱮᱫ ᱞᱮᱠᱟ ᱦᱟᱸᱜ ᱠᱚ ᱜᱩᱢᱟ? ᱯᱮᱛᱮᱡ ᱯᱮᱛᱮᱡ, ᱯᱮᱛᱮᱡ ᱯᱮᱛᱮᱡ, ᱯᱮᱛᱮᱡ ᱯᱮᱛᱮᱡ᱾ ᱚᱱᱠᱟ᱾ ᱯᱮᱛᱮᱡ ᱛᱮ, ᱯᱮᱛᱮᱡ ᱛᱮ᱾ ᱟᱨ ᱧᱮᱞ ᱫᱟᱢ ᱦᱟᱴᱟᱜ ᱛᱤ ᱪᱮᱫ ᱞᱮᱠᱟ ᱫᱟᱞᱚᱜ ᱠᱟᱱᱟ? ᱚᱱᱠᱟᱢ ᱵᱟᱲᱟᱭᱟ? ᱦᱮᱸ? ᱮᱱ ᱵᱟᱭ ᱵᱟᱲᱟᱭᱟ, ᱚᱱᱠᱟ ᱛᱤ ᱱᱚᱰᱮ ᱦᱮᱲᱮ ᱞᱟᱴᱷᱟ ᱞᱮᱱᱠᱷᱟᱱ, ᱚᱱᱠᱟ ᱫᱟᱞ ᱞᱮᱠᱷᱟᱱ ᱚᱱᱠᱟ ᱚᱴᱟᱝᱚᱜᱼᱟ, ᱪᱷᱟᱰᱟᱜᱼᱟ᱾ ᱵᱩᱡᱽ? ᱚᱱᱟᱛᱮ ᱚᱸᱰᱮ ᱠᱚ ᱫᱟᱞᱟ᱾ ᱪᱟᱣᱞᱮ ᱦᱩᱭᱮᱱ ᱛᱤᱧᱟᱹ᱾ ᱦᱮᱸ, ᱢᱟ ᱭᱟ ᱵᱟᱹᱵᱩ, ᱱᱚᱰᱮ ᱰᱷᱤᱝᱠᱤ ᱞᱟᱹᱭ ᱛᱟᱞᱟᱝ ᱢᱮ᱾ ᱢᱮ᱾ ᱱᱚᱣᱟ ᱪᱮᱫ ᱰᱷᱤᱝᱠᱤ? ᱟᱪᱪᱷᱟ, ᱰᱷᱟᱠᱩᱲ, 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 ᱰᱷᱟᱠᱩᱲ᱾ ᱫᱚᱢᱮ ᱱᱟ ᱱᱚᱣᱟ ᱰᱷᱤᱝᱠᱤ ᱠᱩᱥᱤᱜ ᱠᱟᱱ᱾ ᱨᱟᱹᱥᱠᱟᱹ ᱜᱮ ᱞᱟᱹᱦᱩᱫᱚᱜ ᱠᱟᱱ᱾ ᱱᱚᱣᱟ ᱰᱷᱟᱠᱩᱲ, ᱰᱷᱟᱠᱩᱲ, ᱰᱷᱟᱠᱩᱲ᱾ ᱟᱪᱪᱷᱟ, ᱜᱩᱢᱟᱹᱧ ᱛᱟᱦᱞᱮ᱾ ᱞᱟᱹᱦᱩᱫ ᱟᱠᱟᱱᱟ᱾ ᱦᱮᱸ᱾ ᱨᱟᱹᱥᱠᱟᱹ ᱜᱮᱯᱮ ᱵᱩᱡᱽ ᱮᱫᱟ? ᱦᱮᱸ? ᱤᱧ ᱥᱚᱸᱜᱮ ᱠᱷᱮᱞ ᱛᱮ? ᱦᱮᱸ᱾ ᱟᱨᱚ ᱯᱮ ᱠᱷᱮᱞᱟ? ᱦᱮᱸ᱾ ᱟᱪᱪᱷᱟ᱾ ᱜᱟᱯᱟ ᱫᱚ ᱮᱴᱟᱜᱟᱜ ᱵᱚᱱ ᱠᱷᱮᱞᱟ᱾ ᱜᱟᱯᱟ ᱫᱚ ᱚᱱᱮ ᱢᱟᱹᱥᱤ ᱞᱟᱹᱭ ᱟᱵᱚᱱ ᱛᱟᱦᱮᱱ ᱵᱟᱵᱮᱨ ᱨᱮ᱾ ᱜᱟᱯᱟ ᱮᱴᱟᱜᱟᱜ ᱵᱚᱱ ᱠᱷᱮᱞᱟ, ᱦᱮᱸ ᱵᱟᱝ? ᱢᱟ, ᱢᱟ ᱵᱤᱴᱤ, ᱟᱢ ᱫᱚ᱾ ᱟᱨ ᱚᱱᱟ ᱠᱷᱮᱞ᱾ ᱢᱟ, ᱪᱮᱫ ᱰᱷᱤᱝᱠᱤ ᱠᱟᱱ ᱛᱟᱢᱟ, ᱞᱟᱹᱭ ᱢᱮ᱾ ᱢᱟᱭᱟ ᱰᱷᱤᱝᱠᱤ᱾ ᱫᱩ, ᱟᱢ ᱵᱟ ᱪᱮᱫᱟᱜ ᱰᱷᱤᱝᱠᱤ ᱵᱟᱭ ᱨᱤᱞ ᱠᱮᱫᱟ? ᱱᱟᱣᱟ ᱨᱮᱱᱟᱜ ᱡᱩᱛ ᱦᱚᱪᱚᱭᱟ᱾ ᱦᱮᱪᱮ, ᱦᱟᱨᱮ ᱦᱮᱪᱮ᱾ ᱚ, ᱫᱚᱢᱮ ᱰᱷᱤᱠᱚᱲ ᱞᱚᱠᱚᱲᱚᱜ ᱠᱟᱱᱟ, ᱦᱮᱸ? ᱟᱢ ᱦᱮᱡ ᱞᱮᱠᱷᱟᱱ ᱮᱜᱮᱨᱮᱭᱟ ᱦᱟᱸᱜ᱾ ᱦᱮᱨᱮ ᱦᱮᱪᱮ, ᱦᱮᱨᱮ ᱦᱮᱪᱮ᱾ ᱢᱟ ᱞᱟᱹᱭ ᱢᱮ, ᱜᱚᱜᱚ ᱪᱮᱫ ᱞᱮᱠᱟ ᱜᱩᱢ ᱥᱮᱬᱟ ᱟᱠᱟᱫ ᱢᱮᱭᱟ? ᱦᱮᱸ? ᱦᱮᱸ? ᱞᱟᱹᱭ ᱢᱮ᱾ ᱯᱷᱮᱛᱮᱡ ᱛᱮ, ᱯᱷᱮᱛᱮᱡ ᱛᱮ, ᱚᱱᱠᱟ ᱜᱮ, ᱚᱱᱠᱟ ᱜᱮ ᱥᱩᱫᱷᱩ᱾ ᱟᱨ ᱨᱤᱞᱟᱢ ᱪᱤᱠᱟᱹᱛᱮ? ᱨᱤᱞ ᱫᱚ ᱵᱟᱭ ᱥᱮᱬᱟ ᱟᱠᱟᱫ ᱢᱮᱭᱟ? ᱚᱱᱠᱟ ᱵᱟᱭ ᱥᱮᱬᱟ ᱟᱠᱟᱫ ᱢᱮᱭᱟ, ᱱᱚᱝᱠᱟ? ᱦᱮᱸ? ᱦᱮᱸ ᱵᱤᱴᱤ? ᱱᱚᱝᱠᱟ? ᱜᱩᱢ ᱜᱮᱭᱟᱢ? ᱴᱷᱤᱠ ᱟᱪᱷᱮ, ᱜᱟᱯᱟᱧ ᱧᱮᱞ ᱛᱟᱯᱮᱭᱟ, ᱚᱠᱚᱭ ᱯᱮ ᱜᱩᱢ ᱯᱮ ᱥᱮᱬᱟ ᱟᱠᱟᱫᱟ᱾ ᱦᱮᱸ? ᱢᱟ ᱵᱤᱴᱤ, ᱱᱚᱰᱮ ᱞᱟᱹᱭ ᱢᱮ, ᱢᱟᱨᱮ ᱰᱷᱤᱝᱠᱤ ᱥᱮ ᱱᱟᱣᱟ ᱰᱷᱤᱝᱠᱤ? ᱱᱟᱣᱟ ᱰᱷᱤᱝᱠᱤ᱾ ᱟᱪᱪᱷᱟ, ᱵᱟᱪᱪᱷᱟ ᱢᱤᱫ ᱫᱷᱟᱣ ᱜᱮ ᱟᱹᱰᱤ ᱥᱚᱢᱚᱭ ᱯᱟᱹᱥᱤᱨ ᱮᱱᱟ ᱱᱟ᱾ ᱦᱮᱸ, ᱪᱟᱣᱞᱮ ᱦᱚᱸ ᱵᱷᱟᱹᱞᱤ ᱴᱷᱤᱠ ᱜᱮ ᱥᱟᱜᱚᱜᱼᱟ᱾ ᱛᱤᱞᱤ ᱨᱮᱱᱟᱜ ᱚᱯᱥᱚᱨ ᱵᱟᱹᱧ ᱧᱟᱢ ᱮᱫᱟ, ᱩᱱᱟᱹᱜ ᱤᱭᱟᱹᱜ ᱠᱟᱱᱟ, ᱢᱟᱱᱮ ᱜᱮᱡᱮᱨᱚᱜ ᱠᱟᱱᱟ ᱦᱩᱲᱩ ᱠᱚ, ᱢᱤᱫ ᱫᱷᱟᱣ ᱨᱮᱜᱮ ᱚᱪᱚᱜ ᱪᱟᱵᱟᱜ ᱠᱟᱱᱟ, ᱦᱮᱲᱮ ᱪᱟᱵᱟᱭᱮᱱᱟ ᱢᱤᱫ ᱫᱷᱟᱣ ᱨᱮᱜᱮ᱾ ᱦᱮᱸ᱾ ᱯᱮᱛᱮᱡ ᱛᱮ, ᱯᱮᱛᱮᱡ ᱛᱮ, ᱮ ᱦᱟᱯᱮ, ᱟᱹᱣᱨᱤ ᱪᱷᱚᱜᱟᱹᱧ, ᱪᱷᱚᱜᱟᱹᱧ, ᱪᱟᱣᱞᱮᱧ ᱪᱷᱚᱜᱟ᱾ ᱦᱮᱸ, ᱦᱮᱸ, ᱪᱷᱚᱜᱟᱹᱧ, ᱢᱚᱡᱽ ᱜᱮ ᱦᱟᱸᱜ ᱱᱤᱛᱚᱜ, ᱦᱮᱸ᱾ ᱦᱮᱸ᱾ ᱪᱤᱠᱟᱹ ᱛᱮᱯᱮ ᱠᱷᱮᱞ ᱮᱱᱟ ᱟᱯᱮ ᱫᱚ? ᱦᱮᱸ? ᱢᱟ, ᱰᱷᱟᱠᱩᱲ, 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 ᱰᱷᱟᱠᱩᱲ᱾ ᱩᱱᱤ ᱫᱚ ᱪᱟᱣᱞᱮ ᱢᱚᱡᱽ ᱚᱠᱚᱡ ᱥᱚᱜ ᱮᱫᱟ, ᱦᱮᱸ, ᱟᱨ ᱪᱟᱣᱞᱮ ᱮᱥᱮᱞ ᱜᱮ ᱧᱮᱞᱚᱜ ᱠᱟᱱᱟ᱾ ᱦᱮᱸ, ᱱᱚᱣᱟ ᱱᱟᱣᱟ ᱰᱷᱤᱝᱠᱤ ᱫᱚ ᱟᱹᱰᱤ ᱢᱚᱡᱽ ᱮ ᱞᱟᱹᱦᱩᱫ ᱮᱱᱟ, ᱪᱟᱣᱞᱮ ᱠᱚ ᱥᱚᱜ ᱮᱱᱟ᱾ ᱦᱮᱸ᱾ ᱧᱮᱞ ᱯᱮ ᱢᱟ, ᱮᱥᱮᱞ ᱜᱮᱥᱮ ᱵᱟᱝ ᱦᱟᱱᱮ? ᱦᱮᱸ, ᱦᱮᱸ, ᱱᱚᱣᱟ ᱜᱮ᱾ ᱮᱭ ᱜᱚᱲᱚᱢ, ᱚᱱᱮ ᱜᱚᱲᱚᱢ, ᱞᱟᱹᱭ ᱢᱮ, ᱟᱢᱟᱜ ᱚᱠᱟᱴᱟᱜ ᱢᱟᱨᱮ ᱰᱷᱤᱝᱠᱤ ᱥᱮ ᱱᱟᱣᱟ ᱰᱷᱤᱝᱠᱤ ᱛᱟᱢ? ᱪᱮᱫ ᱰᱷᱤᱝᱠᱤ ᱛᱟᱢ? ᱢᱮᱱ ᱢᱮ, ᱱᱟᱣᱟ ᱰᱷᱤᱝᱠᱤ᱾ ᱪᱮᱫ ᱰᱷᱤᱝᱠᱤ? ᱱᱟᱭᱟᱝ ᱰᱷᱤᱝᱠᱤ᱾ ᱪᱮᱫ ᱰᱷᱤᱝᱠᱤ ᱟᱨ ᱢᱤᱫ ᱫᱷᱟᱣ ᱞᱟᱹᱭ ᱢᱮ᱾ ᱱᱟᱭᱟᱝ ᱰᱷᱤᱝᱠᱤ᱾ ᱢᱟ ᱢᱚᱡᱽ ᱛᱮ ᱞᱟᱹᱭ ᱢᱮ, ᱪᱮᱫ ᱰᱷᱤᱝᱠᱤ? ᱢᱮᱱ ᱢᱮ, ᱱᱟᱣᱟ ᱰᱷᱤᱝᱠᱤ᱾ ᱞᱟᱹᱭ ᱢᱮ ᱢᱟ᱾ ᱢᱮᱱ ᱢᱮ, ᱱᱟᱣᱟ ᱰᱷᱤᱝᱠᱤ᱾ ᱟᱫᱚ ᱵᱟᱭ ᱞᱟᱹᱭᱟ, ᱟᱫᱚ ᱵᱟᱭ ᱞᱟᱹᱭ ᱠᱮᱫᱟ᱾ ᱰᱷᱤᱝᱠᱤ ᱠᱟᱱ ᱛᱟᱭᱟ ᱱᱟ, ᱡᱟᱦᱟᱱ ᱰᱷᱤᱝᱠᱤ ᱜᱮ᱾ ᱟᱪᱪᱷᱟ, ᱟᱨ ᱱᱚᱣᱟᱴᱟᱜ ᱪᱮᱫ ᱰᱷᱤᱝᱠᱤ ᱛᱟᱢ? ᱱᱚᱣᱟᱴᱟᱜ ᱜᱚᱲᱚᱢ? ᱱᱚᱣᱟ ᱫᱚ? ᱢᱟᱨᱮ ᱰᱷᱤᱝᱠᱤ᱾ ᱱᱚᱣᱟ ᱢᱟᱨᱮ ᱥᱮ ᱱᱚᱣᱟ? ᱢᱟᱱᱮ ᱢᱟᱨᱮ᱾ ᱢᱟᱨᱮ ᱜᱮᱭᱟ ᱱᱚᱣᱟ ᱫᱚ᱾ ᱛᱟᱦᱞᱮ ᱱᱚᱣᱟ ᱢᱟ ᱦᱮᱨᱟ ᱦᱮᱪᱮᱫ ᱠᱟᱱ, ᱚᱱᱟ ᱛᱮᱜᱮ ᱠᱷᱩᱱᱴᱤ ᱠᱚᱦᱚᱸ ᱞᱟᱲᱟᱜ ᱠᱟᱱᱟ᱾ ᱥᱟᱢᱵᱷᱮ ᱦᱚᱸ ᱮᱴᱟᱜ ᱴᱷᱮᱡ ᱜᱮ ᱧᱩᱨᱩᱜ ᱠᱟᱱᱟ ᱱᱟ᱾ ᱦᱮᱸ, ᱤᱧ ᱥᱚᱵᱚᱜᱚᱜ ᱟᱹᱧ ᱥᱮ ᱪᱮᱫ ᱱᱟ ᱛᱤ ᱠᱚ᱾ ᱱᱚᱣᱟ ᱨᱮ ᱡᱚᱥ ᱞᱮᱱ ᱠᱷᱟᱡ ᱩᱱᱠᱩ ᱠᱚ ᱢᱮᱱᱟ ᱥᱚᱵᱚᱜ ᱮᱱᱟᱭ᱾ ᱦᱮᱸ, ᱵᱩᱡᱽ ᱠᱮᱫᱟ? ᱦᱮᱸ, ᱚᱱᱟ ᱫᱚᱠᱚ ᱢᱮᱛᱟᱜᱼᱟ ᱥᱚᱵᱚᱜ ᱮᱱᱟᱭ᱾ ᱢᱟ ᱞᱟᱹᱭ ᱢᱮ, ᱜᱚᱜᱚ ᱪᱮᱫ ᱞᱮᱠᱟᱭ ᱜᱩᱢᱟ? ᱞᱟᱹᱭ ᱢᱮ᱾ ᱜᱚᱜᱚ ᱪᱮᱫ ᱞᱮᱠᱟᱭ ᱜᱩᱢᱟ? ᱦᱮᱨᱮ ᱦᱮᱪᱮ᱾ ᱦᱮᱨᱮ ᱦᱮᱪᱮ ᱫᱚ ᱵᱟᱭ ᱜᱩᱢᱟ᱾ ᱦᱮᱨᱮ ᱦᱮᱪᱮ ᱫᱚ ᱰᱷᱤᱝᱠᱤ ᱨᱮᱱᱟᱜ ᱥᱟᱰᱮ᱾ ᱦᱮᱸ, ᱱᱚᱣᱟ ᱫᱚ ᱯᱮᱛᱮᱡ ᱛᱮ, ᱪᱮᱦᱮᱨ ᱯᱮᱛᱮᱡ, ᱚᱱᱠᱟ᱾ ᱱᱚᱣᱟ ᱫᱚ ᱜᱩᱢ ᱨᱮᱱᱟᱜ᱾ ᱢᱟ ᱜᱚᱲᱚᱢ, ᱞᱟᱹᱭ ᱢᱮ, ᱪᱮᱫ ᱰᱷᱤᱝᱠᱤ ᱛᱟᱢ? ᱱᱚᱣᱟ ᱰᱷᱤᱝᱠᱤ᱾ ᱮ ᱱᱟ, ᱫᱚᱢᱮ ᱱᱚᱣᱟ ᱰᱷᱤᱝᱠᱤ ᱜᱮᱛᱟᱭ ᱧᱮᱞᱮᱫ ᱥᱟᱹᱨᱤ᱾ ᱟᱲᱟᱜ ᱠᱟᱜ ᱢᱮ ᱛᱤ ᱫᱚ, ᱦᱮᱸ᱾ ᱰᱷᱟᱠᱩᱲ, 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 ᱱᱚᱣᱟ ᱰᱷᱤᱝᱠᱤ᱾ ᱰᱷᱟᱠᱩᱲ, ᱰᱷᱟᱠᱩᱲ, ᱰᱷᱟᱠᱩᱲ ᱜᱩᱴᱩ, ᱰᱷᱟᱠᱩᱲ ᱜᱩᱴᱩ ᱥᱟᱰᱮ ᱠᱟᱱ ᱛᱟᱭᱟ ᱱᱟ᱾ ᱫᱚᱢᱮ ᱱᱟᱣᱟ᱾ ᱰᱷᱟᱠᱩᱲ ᱜᱩᱴᱩ ᱥᱟᱰᱮ ᱯᱮ ᱟᱸᱡᱚᱢ ᱠᱟᱜ ᱩᱱ ᱜᱷᱟᱹᱲᱤᱡ? ᱧᱮᱞ ᱯᱮ, ᱱᱩᱭᱟᱜ ᱫᱚᱢᱮ ᱱᱟᱣᱟ ᱜᱮᱛᱟᱭ ᱰᱷᱤᱝᱠᱤ᱾ ᱦᱮᱸ᱾ ᱢᱟ, ᱜᱚᱜᱚ ᱪᱮᱫ ᱞᱮᱠᱟᱭ ᱜᱩᱢᱟ? ᱤᱧ ᱢᱟ ᱱᱚᱝᱠᱟᱧ ᱜᱩᱢᱮ᱾ ᱮ ᱜᱚ, ᱦᱮᱛᱮ ᱯᱮᱛᱮ ᱱᱚᱝᱠᱟ᱾ ᱦᱮᱛᱮ ᱯᱮᱛᱮ᱾ ᱦᱮᱛᱮ ᱯᱮᱛᱮ ᱫᱚ ᱱᱚᱝᱠᱟ ᱥᱮ ᱱᱚᱝᱠᱟ ᱦᱮᱛᱮ ᱯᱮᱛᱮ ᱵᱟᱭ ᱜᱩᱢ ᱫᱟᱲᱮᱭᱟᱜᱼᱟ᱾ ᱦᱮᱸ, ᱚᱱᱟ ᱦᱮᱛᱮ ᱯᱮᱛᱮ ᱠᱚ ᱢᱮᱛᱟᱜᱼᱟ᱾ ᱟᱨ ᱱᱚᱝᱠᱟ ᱦᱮᱛᱮ ᱯᱮᱛᱮ ᱠᱷᱟᱱ ᱱᱚᱝᱠᱟ᱾ ᱧᱮᱞ ᱯᱮ ᱪᱮᱫ ᱢᱚᱡᱽ ᱪᱟᱣᱞᱮ ᱛᱟᱢ, ᱢᱟ ᱮᱥᱮᱞ ᱠᱩᱲᱤ ᱮᱥᱮᱞ ᱜᱮ ᱪᱟᱣᱞᱮ᱾ ᱦᱮᱸ᱾ ᱱᱚᱣᱟᱴᱟᱜ ᱪᱮᱫ ᱰᱷᱤᱝᱠᱤ ᱛᱟᱢ ᱞᱟᱹᱭ ᱦᱚᱫ ᱢᱮ᱾ ᱢᱟᱨᱮ ᱰᱷᱤᱝᱠᱤ᱾ ᱮ ᱢᱟ, ᱱᱚᱣᱟ ᱫᱚ ᱯᱩᱴᱩᱨ ᱩᱛᱟᱹᱨᱟ ᱜᱷᱟᱥᱟᱣ ᱜᱷᱟᱥᱟᱣ ᱛᱮ᱾ ᱚᱱᱟ ᱫᱚ ᱤᱭᱟᱹ ᱱᱟ, ᱢᱟᱱᱮ ᱱᱟᱣᱟ ᱰᱷᱤᱝᱠᱤ ᱢᱮᱱᱟᱜᱼᱟ᱾ ᱰᱷᱟᱠᱩᱲ᱾ ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱦᱮᱨᱮ ᱦᱮᱪᱮ, ᱦᱮᱨᱮ ᱦᱮᱪᱮ, ᱰᱷᱟᱠᱩᱲ᱾ ᱮ ᱱᱟ ᱜᱚᱲᱚᱢ, ᱟᱢᱟᱜ ᱪᱟᱣᱞᱮ ᱫᱚᱧ ᱤᱭᱟᱹᱭᱟ, ᱟᱢ ᱫᱚᱧ ᱨᱮᱞ ᱛᱟᱢᱟ, ᱦᱮᱸ? ᱱᱚᱜᱼᱚᱭ ᱚᱱᱠᱟ, ᱠᱩᱰᱩ ᱨᱮᱠᱚ ᱚᱱᱠᱟ, ᱚᱱᱠᱟ ᱠᱩᱰᱩ ᱨᱮᱠᱚ, ᱵᱩᱡᱽ ᱫᱟ? ᱚᱱᱠᱟ ᱮᱸᱜᱚᱨ ᱠᱚᱫᱚ ᱵᱷᱟᱹᱞᱤ ᱡᱩᱛᱩᱜᱼᱟ᱾ ᱱᱚᱜᱼᱚᱭ ᱠᱩᱰᱩᱨ ᱮᱫᱟ, ᱦᱮᱸ, ᱧᱮᱞ ᱫᱟᱯᱮ? ᱱᱚᱜᱼᱚᱭ ᱠᱩᱰᱩᱨ ᱮᱫᱟ᱾ ᱵᱟᱠᱷᱟᱡ ᱡᱚᱱᱰᱨᱟ ᱠᱚ ᱪᱤᱠᱟᱹ ᱛᱮᱵᱚᱱ ᱞᱮᱴᱚᱭᱟ ᱱᱟ, ᱦᱮᱸ ᱵᱟᱝ? ᱨᱤᱞ ᱟᱵᱚᱱ, ᱠᱩᱰᱩᱨ ᱟᱵᱚᱱ, ᱦᱮᱸ ᱵᱟᱝ? ᱚᱱᱠᱟ᱾ ᱢᱟ, ᱢᱟ, ᱥᱚᱜ ᱞᱮᱢ ᱢᱤᱫ ᱫᱷᱟᱣ᱾ ᱢᱟ, ᱢᱚᱡᱽ ᱚᱠᱚᱡ ᱛᱮ ᱯᱩᱸᱰ ᱞᱮᱱ ᱜᱮ ᱪᱟᱣᱞᱮ, ᱢᱟ᱾ ᱢᱟ, ᱢᱟ ᱜᱚᱲᱚ᱾ ᱱᱚᱣᱟ ᱢᱟᱨᱮ ᱰᱷᱤᱝᱠᱤ ᱛᱮᱜᱮ ᱥᱚᱜᱚᱜ ᱱᱟ, ᱦᱮᱨᱮ ᱦᱮᱪᱮ ᱰᱷᱟᱹᱠᱩᱲ, ᱦᱮᱨᱮ ᱦᱮᱪᱮ ᱰᱷᱟᱹᱠᱩᱲ᱾ ᱤᱧ ᱦᱩᱲᱩᱝ ᱦᱩᱲᱩᱝ ᱜᱮ ᱛᱷᱟᱠᱟᱣ ᱱᱟ ᱱᱚᱣᱟ ᱢᱟᱨᱮ ᱰᱷᱤᱝᱠᱤ ᱨᱮ᱾ ᱳᱦ, ᱦᱮᱸ, ᱦᱮᱸ, ᱱᱤᱝᱠᱟ ᱜᱤᱧ ᱦᱩᱲᱩᱝᱟ ᱛᱮᱦᱮᱧ ᱫᱚ᱾ ᱛᱷᱟᱠᱟᱣ ᱱᱟᱹᱧ, ᱦᱮᱸ ᱵᱟᱝ? ᱟᱨᱚ ᱜᱟᱯᱟᱧ ᱦᱩᱲᱩᱝᱟ ᱵᱚᱨᱚᱝ᱾ ᱟᱨᱚ ᱦᱟᱸᱜ ᱤᱧ ᱦᱩᱲᱩᱝᱟ, ᱦᱮᱸ᱾ ᱮᱛᱮ ᱚᱱᱟ ᱯᱮ ᱛᱷᱟᱠᱟᱣ ᱮᱱᱟ ᱠᱷᱮᱞ ᱛᱮ? ᱞᱟᱹᱭ ᱞᱮᱯᱮ, ᱥᱮᱬᱟ ᱠᱮᱫᱟ ᱯᱮ ᱥᱮ ᱵᱟᱝ ᱠᱷᱮᱞ? ᱦᱮᱸ᱾ ᱡᱩᱫᱤ ᱵᱟᱯᱮ ᱥᱮᱬᱟᱭᱟ, ᱮᱸᱰᱮᱠᱷᱟᱡ ᱦᱤᱲᱤᱧᱟᱯᱮ, ᱤᱧ ᱞᱟᱹᱭᱟᱹᱧ ᱯᱮ᱾ ᱦᱮᱸ, ᱟᱨ ᱠᱷᱮᱞᱤᱧ ᱞᱟᱹᱭ ᱯᱮ᱾ ᱛᱤᱱᱟᱹᱜ ᱠᱷᱮᱞ ᱢᱮᱱᱟᱜᱼᱟ? ᱟᱨᱦᱚᱸ ᱫᱚᱢᱮ ᱠᱷᱮᱞ ᱢᱮᱱᱟᱜ ᱛᱤᱧᱟᱹ᱾ ᱦᱮᱸ, ᱜᱟᱫᱮ ᱠᱷᱮᱞ ᱢᱮᱱᱟᱜ ᱛᱤᱧᱟᱹ᱾ ᱟᱫᱚ ᱥᱠᱩᱞ ᱵᱟᱹᱱᱩᱜ ᱛᱮ, ᱵᱟᱠᱷᱟᱡ ᱛᱚ ᱵᱟᱯᱮ ᱠᱷᱮᱞ ᱠᱚᱜᱼᱟ, ᱥᱠᱩᱞ ᱛᱟᱦᱮᱸ ᱞᱮᱱ ᱠᱷᱟᱡ ᱫᱚ᱾ ᱟᱫᱚ ᱥᱠᱩᱞ ᱵᱟᱹᱱᱩᱜ ᱛᱮ ᱠᱷᱮᱞ ᱫᱚ ᱦᱤᱡᱩᱜ ᱯᱮ᱾ ᱟᱨ ᱮᱴᱟᱜᱟᱜ ᱵᱚᱱ ᱠᱷᱮᱞᱟ, ᱦᱮᱸ? ᱥᱟᱹᱨᱤ ᱥᱟᱹᱨᱤ ᱜᱮ᱾ ᱦᱮᱸ, ᱟᱨ ᱟᱞᱚᱯᱮ ᱦᱤᱲᱤᱧᱟ, ᱥᱮᱬᱟᱭ ᱯᱮ, ᱦᱳᱭ᱾ ᱦᱮᱸ᱾ ᱮᱭ, ᱟᱢ ᱞᱟᱹᱭ ᱢᱮ, ᱪᱮᱫ ᱛᱟᱢ ᱧᱩᱛᱩᱢ? ᱯᱩᱨᱱᱤᱢᱟ ᱦᱟᱸᱥᱫᱟ᱾ ᱢᱚᱡᱽ ᱛᱮ ᱞᱟᱹᱭ ᱢᱮ, ᱱᱚᱛᱮ ᱤᱧ ᱥᱮᱫ ᱠᱚᱭᱚᱜ ᱠᱟᱛᱮ, ᱤᱧ ᱥᱮᱫ ᱠᱚᱭᱚᱜ ᱠᱟᱛᱮ ᱞᱟᱹᱭ ᱢᱮ᱾ ᱫᱩᱲᱩᱵ ᱢᱮ ᱢᱚᱡᱽ ᱛᱮ᱾ ᱢᱚᱡᱽ ᱛᱮ ᱞᱟᱹᱭ ᱢᱮ, ᱪᱮᱫ ᱛᱟᱢ ᱧᱩᱛᱩᱢ? ᱯᱩᱨᱱᱤᱢᱟ ᱦᱟᱸᱥᱫᱟ᱾ ᱯᱩᱨᱱᱤᱢᱟ ᱦᱟᱸᱥᱫᱟ᱾ ᱦᱮᱸ᱾ ᱢᱟ ᱢᱟᱹᱭ, ᱟᱢᱟᱜ ᱧᱩᱛᱩᱢ ᱞᱟᱹᱭ ᱢᱮ᱾ ᱦᱮᱸ? ᱡᱟᱥᱢᱤᱱ ᱢᱩᱨᱢᱩ᱾ ᱚ, ᱟᱢᱟᱜ ᱧᱩᱛᱩᱢ ᱞᱟᱹᱭ ᱢᱮ᱾ ᱵᱷᱟᱨᱚᱛᱤ ᱢᱟᱱᱰᱤ᱾ ᱟᱨ ᱱᱩᱭ ᱵᱟᱹᱵᱩᱣᱟᱜ ᱪᱮᱫ ᱛᱟᱭ ᱧᱩᱛᱩᱢ ᱞᱟᱹᱭ ᱜᱮᱛᱟᱭ ᱢᱮ᱾ ᱢᱚᱡᱽ ᱞᱟᱹᱭ ᱢᱮ᱾ ᱢᱟᱱᱰᱤ᱾ ᱦᱮᱸ? ᱥᱚᱨᱳᱡᱽ ᱢᱟᱱᱰᱤ᱾ ᱞᱟᱹᱭ ᱜᱮᱛᱟᱭ ᱢᱮ, ᱵᱟᱭ ᱞᱟᱹᱭ ᱫᱟ ᱢᱚᱡᱽ᱾ ᱥᱚᱨᱳᱡᱤᱛ ᱢᱟᱱᱰᱤ᱾ ᱥᱚᱨᱳᱡᱤᱛ᱾ ᱦᱮᱸ᱾ ᱮ ᱜᱚᱲᱚᱢ, ᱟᱢᱟᱜ ᱧᱩᱛᱩᱢ ᱞᱟᱹᱭ ᱢᱮ᱾ ᱞᱟᱹᱭ ᱜᱮᱛᱟᱭ ᱢᱮ᱾ ᱯᱩᱨᱱᱤᱢᱟ ᱦᱟᱸᱥᱫᱟ᱾ ᱱᱩᱭᱟᱜ ᱧᱩᱛᱩᱢ ᱞᱟᱹᱭ ᱢᱮ᱾ ᱯᱩᱨᱱᱤᱢᱟ ᱦᱟᱸᱥᱫᱟ᱾ ᱦᱮᱸ? ᱯᱩᱨᱱᱤᱢᱟ ᱦᱟᱸᱥᱫᱟ᱾ ᱯᱩᱨᱱᱤᱢᱟ ᱦᱟᱸᱥᱫᱟ᱾ ᱟᱢ ᱱᱚᱛᱮ ᱞᱟᱹᱭ ᱢᱮ, ᱪᱮᱫ ᱛᱟᱢ ᱧᱩᱛᱩᱢ? ᱵᱤᱨᱟᱛᱤ ᱦᱟᱸᱥᱫᱟ᱾ ᱢᱚᱡᱽ ᱛᱮ ᱞᱟᱹᱭ ᱢᱮ᱾ ᱞᱟᱹᱭ ᱢᱮ᱾ ᱜᱩᱞᱟᱹᱪᱤ᱾ ᱜᱩᱞᱟᱹᱪᱤ ᱦᱟᱸᱥᱫᱟ, ᱞᱟᱹᱭ ᱢᱮ ᱚᱱᱠᱟ ᱡᱩᱛ ᱥᱟᱺᱦᱤᱡ᱾ ᱟᱨ ᱤᱧᱟᱹᱜ ᱧᱩᱛᱩᱢ ᱫᱚ ᱪᱮᱫ ᱞᱟᱹᱭ ᱯᱮ? ᱢᱟ ᱵᱟᱰᱟᱭ ᱯᱮ᱾ ᱵᱟ᱾ ᱚᱠᱚᱭ ᱦᱚᱸ ᱵᱟᱯᱮ ᱵᱟᱰᱟᱭᱟ? ᱵᱟ᱾ ᱤᱧᱟᱹᱜ ᱧᱩᱛᱩᱢ ᱫᱚ, ᱤᱧ ᱫᱚ ᱜᱚᱲᱚᱢ ᱠᱟᱹᱱᱟᱹᱧ ᱛᱚ᱾ ᱦᱮᱸ᱾ ᱟᱫᱚ ᱤᱧᱟᱹᱜ ᱧᱩᱛᱩᱢ ᱫᱚ ᱥᱩᱵᱷᱚᱫᱨᱟ ᱦᱟᱸᱥᱫᱟ᱾ ᱥᱩᱵᱷᱚᱫᱨᱟ᱾ ᱦᱮᱸ, ᱵᱩᱡᱽ ᱠᱮᱫᱟ ᱯᱮ? ᱦᱮᱸ᱾ ᱴᱷᱤᱠ ᱜᱮᱭᱟ, ᱟᱨᱚ ᱵᱚᱱ ᱠᱷᱮᱞᱟ᱾ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱦᱮᱸ, ᱢᱟᱸᱡᱟᱱᱚᱜᱼᱟ ᱵᱚᱱ ᱱᱤᱛ ᱫᱚ᱾ ᱱᱤᱛ ᱫᱚ ᱢᱟᱸᱡᱟᱱ ᱫᱟᱜ ᱢᱟᱹᱰᱤ ᱠᱚ ᱡᱚᱢᱟ ᱥᱮ? ᱦᱮᱸ᱾ ᱦᱮᱸ, ᱴᱷᱤᱠ ᱜᱮᱭᱟ᱾ ᱟᱨ ᱯᱟᱲᱦᱟᱣ ᱦᱚᱸ ᱯᱟᱲᱦᱟᱣ ᱯᱮ ᱫᱷᱤᱱᱟᱹᱝ ᱦᱚᱸ, ᱵᱟᱠᱷᱟᱡ ᱜᱟᱯᱟ ᱥᱮᱛᱟᱜ ᱨᱮ ᱦᱟᱸᱜ ᱯᱚᱲᱟ ᱵᱟᱝ ᱦᱩᱭᱩᱜ ᱛᱟᱯᱮᱭᱟ᱾ ᱦᱮᱸ, ᱴᱷᱤᱠ ᱜᱮᱭᱟ ᱛᱟᱦᱚᱞᱮ᱾ ᱪᱚ ᱛᱟᱦᱚᱞᱮ ᱛᱮᱦᱮᱧ ᱫᱚ ᱟᱫᱚ ᱚᱲᱟᱜ ᱪᱚ᱾ ᱪᱟᱞᱟᱜ ᱯᱮ, ᱢᱚᱡᱽ ᱛᱮ ᱪᱟᱞᱟᱜ ᱯᱮ᱾ ᱦᱳᱭ, ᱪᱚᱧ ᱠᱚᱭᱚᱜ ᱜᱚᱫ ᱠᱟᱯᱮᱭᱟ᱾ ᱪᱚᱧ ᱠᱚᱭᱚᱜ ᱜᱚᱫ ᱠᱟᱯᱮᱭᱟ᱾